ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱡᱟᱦᱟᱸ ᱵᱷᱤᱰᱤᱭᱳ ᱛᱟᱺᱜᱤ ᱨᱮᱵᱚᱱ ᱛᱟᱦᱮᱸ ᱠᱟᱱᱟ, ᱚᱱᱟ ᱵᱷᱤᱰᱤᱭᱳ ᱯᱷᱟᱭᱱᱟᱞᱤ ᱥᱮᱴᱮᱨ ᱟᱠᱟᱱᱟ᱾ ᱢᱮᱱᱫᱚ ᱡᱟᱦᱟᱸ ᱵᱷᱤᱰᱤᱭᱳ ᱠᱤᱪᱷᱩ ᱫᱤᱱ ᱞᱟᱦᱟᱨᱮ ᱤᱧᱤᱧ ᱟᱲᱟᱜ ᱞᱮᱜᱼᱟ, ᱨᱤᱛᱤᱠᱟ ᱦᱮᱢᱵᱨᱚᱢ ᱛᱤᱠᱤᱱᱟᱜ, ᱡᱟᱦᱟᱸ ᱩᱱᱠᱤᱱ ᱦᱟᱸᱜ ᱢᱤᱫᱴᱟᱝ ᱠᱚᱲᱟ ᱴᱷᱮᱡ ᱠᱤᱱ ᱡᱟᱶᱟᱭ ᱞᱮᱱᱟ, ᱚᱸᱰᱮ ᱠᱷᱚᱡ ᱠᱤᱱ ᱚᱰᱚᱠ ᱥᱮᱱ ᱟᱠᱟᱱᱟ, 50,000 ᱴᱟᱠᱟ ᱠᱤᱱ ᱤᱫᱤ ᱠᱟᱜᱼᱟ, ᱚᱱᱟ ᱥᱟᱞᱟᱜ ᱛᱮ ᱜᱟᱹᱰᱤ ᱨᱮᱱᱟᱜ ᱰᱚᱠᱩᱢᱮᱱᱴᱥ ᱠᱤᱱ ᱤᱫᱤ ᱠᱟᱜᱼᱟ᱾ ᱛᱚ ᱱᱚᱝᱠᱟ ᱟᱞᱤᱜᱮᱥᱚᱱ ᱦᱟᱸᱜ ᱟᱹᱠᱤᱱ ᱡᱟᱶᱟᱭ ᱡᱟᱦᱟᱸᱭ ᱛᱟᱦᱮᱸ ᱠᱟᱱᱟᱭ, ᱞᱟᱥᱴ ᱡᱟᱶᱟᱭ, ᱩᱱᱠᱤᱱ ᱠᱤᱱ ᱞᱟᱹᱭ ᱞᱮᱜᱼᱟ᱾ ᱟᱫᱚ ᱯᱷᱟᱭᱱᱟᱞᱤ ᱨᱤᱛᱤᱠᱟ ᱦᱮᱢᱵᱨᱚᱢ ᱛᱤᱠᱤᱱᱟᱜ ᱚᱱᱟ ᱵᱷᱤᱰᱤᱭᱳ ᱥᱟᱢᱱᱟ ᱛᱮ ᱥᱮᱴᱮᱨ ᱟᱠᱟᱱᱟ, ᱡᱟᱦᱟᱸ ᱵᱷᱤᱰᱤᱭᱳ ᱨᱮ ᱩᱱᱠᱤᱱ ᱨᱤᱯᱞᱟᱭ ᱠᱤᱱ ᱮᱢ ᱠᱟᱜᱼᱟ᱾ ᱛᱚ ᱚᱱᱟ ᱨᱤᱯᱞᱟᱭ ᱵᱷᱤᱰᱤᱭᱳ ᱢᱟᱲᱟᱝ ᱵᱚᱱ ᱧᱮᱞᱟ, ᱪᱮᱫ ᱠᱤᱱ ᱞᱟᱹᱭ ᱥᱚᱫᱚᱨ ᱠᱟᱜᱼᱟ᱾ ᱤᱱᱟᱹ ᱛᱟᱭᱚᱢ ᱟᱡᱤᱡ ᱡᱚ ᱩᱱᱤ ᱞᱟᱥᱴ ᱡᱟᱶᱟᱭ ᱪᱮᱫ ᱮ ᱞᱟᱹᱭ ᱞᱮᱜᱼᱟᱭ, ᱚᱱᱟ ᱦᱚᱸᱵᱚᱱ ᱟᱸᱡᱚᱢᱟ᱾ ᱟᱨ ᱯᱷᱟᱭᱱᱟᱞᱤ ᱚᱠᱚᱭ ᱥᱟᱹᱨᱤ ᱞᱟᱹᱭᱮᱜᱼᱟᱭ, ᱚᱠᱚᱭ ᱮᱲᱮ ᱞᱟᱹᱭᱮᱜᱼᱟᱭ, ᱚᱱᱟ ᱥᱟᱱᱟᱢ ᱞᱮᱠᱟᱱᱟᱜ ᱵᱚᱱ ᱛᱩᱞᱟᱹ ᱡᱚᱠᱷᱟᱭᱟ᱾ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ᱾ ᱴᱷᱤᱠ ᱜᱮᱭᱟ, ᱛᱚᱵᱮ ᱨᱤᱛᱤᱠᱟ ᱦᱮᱢᱵᱨᱚᱢ ᱛᱤᱠᱤᱱᱟᱜ ᱚᱱᱟ ᱨᱤᱯᱞᱟᱭ ᱵᱷᱤᱰᱤᱭᱳ ᱱᱟᱥᱮᱱᱟᱜ ᱢᱟᱲᱟᱝ ᱵᱚᱱ ᱟᱸᱡᱚᱢ ᱧᱚᱜ ᱞᱮᱜᱮ᱾ ᱡᱚᱦᱟᱨ ᱜᱮ, ᱤᱧ ᱨᱤᱛᱤᱠᱟ ᱦᱮᱢᱵᱨᱚᱢ᱾ ᱟᱨ ᱡᱮ ᱱᱚᱜᱼᱚᱭ ᱱᱚᱣᱟ ᱤᱧᱟᱹᱜ ᱢᱤᱫᱴᱮᱡ ᱵᱷᱤᱰᱤᱭᱳ ᱵᱷᱟᱭᱨᱟᱞᱚᱜ ᱠᱟᱱᱟ, ᱡᱮ ᱢᱮᱱᱮᱜᱼᱟ ᱠᱚ 50,000 ᱴᱟᱠᱟ ᱟᱨ ᱜᱟᱹᱰᱤ ᱰᱚᱠᱩᱢᱮᱱᱴᱥ ᱤᱫᱤ ᱠᱟᱛᱮ ᱯᱷᱮᱨᱟᱨ ᱟᱠᱟᱱᱟᱹᱧ ᱢᱮᱱᱛᱮ, ᱯᱷᱮᱨᱟᱨ ᱟᱠᱟᱱᱟᱹᱧ ᱢᱮᱱᱛᱮ, ᱠᱤᱱᱛᱩ ᱱᱚᱣᱟ ᱡᱟᱦᱟᱸ ᱠᱚ ᱫᱩᱥᱤᱧ ᱠᱟᱱᱟ, ᱮᱠᱪᱩᱭᱮᱞᱤ ᱤᱧ ᱫᱚ ᱵᱟᱹᱧ ᱟᱹᱜᱩ ᱟᱠᱟᱫᱼᱟ᱾ ᱟᱨ ᱡᱩᱫᱤ ᱵᱟ, ᱢᱟᱱᱮ ᱤᱧᱤᱧ ᱟᱹᱜᱩ ᱠᱟᱜᱼᱟ ᱦᱩᱱᱟᱹᱝ, ᱥᱤᱢ ᱠᱚ ᱵᱚᱫᱚᱞ ᱟᱛᱮᱱ, ᱤᱧᱟᱹᱜ ᱡᱟᱦᱟᱸ ᱛᱤᱱᱟᱹᱜ ᱢᱟᱱᱮ ᱠᱚᱱᱴᱟᱠᱴ ᱱᱚᱢᱵᱚᱨ ᱠᱚ ᱦᱮᱱᱟᱜᱼᱟ, ᱚᱱᱟ ᱠᱚ ᱵᱞᱚᱠ ᱵᱟᱲᱟ ᱠᱟᱛᱮᱱ ᱡᱚᱛᱚ ᱦᱩᱱᱟᱹᱝ ᱤᱭᱟᱹ ᱠᱟᱛᱮ, ᱡᱚᱛᱚᱧ ᱨᱤᱥᱮᱴ ᱠᱟᱛᱮ ᱱᱟᱣᱟ ᱢᱳᱵᱟᱭᱤᱞ ᱠᱚᱧ ᱦᱟᱛᱟᱣ ᱠᱮᱭᱟ ᱦᱩᱛᱟᱹᱵᱚᱜ, ᱡᱩᱫᱤᱧ ᱟᱹᱜᱩ ᱠᱮᱫ ᱠᱷᱟᱱ ᱫᱚ ᱦᱩᱱᱟᱹᱝ᱾ ᱵᱟᱹᱧ ᱟᱹᱜᱩ ᱟᱠᱟᱫ, ᱤᱧ ᱫᱚ ᱵᱟᱹᱧ ᱫᱚᱥᱚᱜᱼᱟ᱾ ᱟᱨ ᱠᱷᱟᱹᱞᱤ ᱢᱟᱹᱞᱤ ᱛᱮ ᱫᱚᱥᱤᱧ ᱠᱟᱱᱟᱭ, ᱟᱯᱮ ᱴᱷᱮᱱ ᱠᱷᱚᱱ ᱦᱮᱞᱯ ᱤᱧ ᱠᱷᱚᱡᱚᱜ ᱠᱟᱱᱟ ᱡᱮ ᱱᱚᱣᱟ ᱫᱚ ᱤᱧ ᱱᱚᱣᱟᱴᱟᱜ ᱫᱚ ᱵᱟᱹᱧ ᱟᱹᱜᱩ ᱟᱠᱟᱫᱼᱟ, ᱠᱷᱟᱹᱞᱤ ᱱᱟᱜ ᱛᱮ ᱢᱟᱹᱞᱤ ᱛᱮᱠᱚ ᱫᱚᱥᱤᱧ ᱠᱟᱱᱟ, ᱯᱷᱮᱠ ᱵᱷᱤᱰᱤᱭᱳ ᱠᱟᱱᱟ᱾ ᱟᱨ ᱡᱮ ᱞᱟᱹᱭᱮᱫᱼᱟᱭ ᱥᱟᱛ ᱪᱷᱟᱹᱰᱩᱭ, ᱮᱱᱠᱷᱟᱱ ᱫᱚ ᱤᱧ ᱦᱚᱧ ᱠᱩᱞᱤᱭᱟ, ᱚᱠᱚᱭ ᱤᱭᱟᱹ ᱟᱠᱚ ᱚᱲᱟᱜ ᱠᱚ ᱥᱮᱱ ᱞᱮᱱᱟ ᱠᱟᱛᱷᱟ ᱵᱷᱤᱲᱟᱹᱣ, ᱪᱮ ᱚᱠᱚᱭ ᱢᱟᱹᱡᱷᱤ ᱤᱭᱟᱹ ᱢᱟᱱᱮ ᱵᱷᱤᱲᱟᱹᱣ ᱠᱟᱜᱼᱟᱭ, ᱤᱭᱟᱹ 14 ᱴᱤ ᱞᱟᱹᱭᱮᱫ ᱫᱚᱭ, 14 ᱴᱷᱮᱱᱮ ᱪᱷᱟᱹᱰᱩᱭ ᱠᱟᱱᱟ, ᱵᱟᱝᱟ ᱱᱤᱱᱟᱹᱜ ᱴᱷᱮᱡ ᱪᱷᱟᱹᱰᱩᱭ ᱠᱟᱱᱟ, ᱱᱤᱱᱟᱹᱜ ᱴᱟᱠᱟ ᱯᱩᱭᱥᱟᱹ ᱤᱫᱤᱭᱟᱛᱮ ᱪᱟᱞᱟᱣ ᱠᱟᱱᱟ, ᱚᱱᱠᱟᱭ ᱢᱮᱱᱮᱜᱼᱟᱭ ᱡᱚᱠᱷᱚᱱ, ᱤᱧ ᱫᱚ ᱵᱟᱹᱧ ᱟᱹᱜᱩ ᱟᱠᱟᱫᱼᱟ᱾ ᱟᱨ ᱡᱩᱫᱤ ᱱᱚᱣᱟ ᱠᱚ ᱵᱟᱯᱮ ᱯᱟᱹᱛᱭᱟᱹᱜ ᱠᱟᱱᱟ, ᱮᱱᱠᱷᱟᱱ ᱫᱚ ᱟᱡ ᱢᱟᱱᱮ ᱟᱡ ᱢᱮᱱᱮᱜᱼᱟᱭ ᱥᱮ ᱤᱧ ᱱᱤᱱᱟᱹᱜ ᱢᱟᱱᱮ 50,000 ᱴᱟᱠᱟ ᱟᱹᱜᱩ ᱠᱟᱛᱮᱧ ᱦᱮᱡ ᱟᱠᱟᱱᱟ ᱟᱨ ᱜᱟᱹᱰᱤ ᱰᱚᱠᱩᱢᱮᱱᱴᱥ ᱟᱹᱜᱩ ᱠᱟᱛᱮᱧ ᱦᱮᱡ ᱟᱠᱟᱱᱟ, ᱮᱱᱠᱷᱟᱱ ᱫᱚ ᱟᱡ ᱢᱟ ᱛᱚ ᱦᱩᱱᱟᱹᱝ ᱯᱩᱞᱤᱥ ᱴᱷᱮᱱ ᱠᱚᱢᱯᱞᱮᱱ ᱫᱚᱨᱠᱟᱨ ᱛᱟᱦᱮᱸ ᱠᱟᱱᱟ᱾ ᱥᱳᱥᱟᱞ ᱢᱤᱰᱤᱭᱟ ᱨᱮᱫᱚ ᱪᱮᱫ ᱤᱭᱟᱹ, ᱥᱳᱥᱟᱞ ᱢᱤᱰᱤᱭᱟ ᱨᱮᱢᱟ ᱩᱱᱤ ᱢᱟ ᱵᱟᱭ ᱧᱟᱢ ᱫᱟᱲᱮᱭᱟᱭᱟ᱾ ᱡᱟᱦᱟᱸᱭ ᱜᱮ ᱡᱩᱫᱤ ᱯᱩᱞᱤᱥ ᱴᱷᱮᱱᱮ ᱠᱚᱢᱯᱞᱮᱱ ᱠᱷᱟᱱ ᱢᱟ ᱧᱟᱢ ᱫᱟᱲᱮᱭᱟᱭᱟ᱾ ᱥᱳᱥᱟᱞ ᱢᱤᱰᱤᱭᱟ ᱨᱮᱫᱚ ᱪᱤᱞᱤ ᱵᱚᱫᱱᱟᱢ ᱜᱮ, ᱤᱧ ᱵᱚᱫᱱᱟᱢ ᱞᱟᱹᱜᱤᱫ ᱜᱮ᱾ ᱵᱟᱠᱷᱟᱱ ᱟᱡᱟᱜ ᱡᱩᱫᱤ ᱯᱩᱭᱥᱟᱹ ᱧᱟᱢ ᱨᱮᱭᱟᱜ ᱛᱟᱦᱮᱱᱟ, ᱰᱚᱠᱩᱢᱮᱱᱴᱥ ᱡᱩᱫᱤ ᱟᱡ ᱧᱟᱢ ᱨᱩᱣᱟᱹᱲ ᱨᱮᱭᱟᱜ ᱠᱷᱚᱡᱚᱜ ᱠᱟᱱᱟ ᱛᱟᱦᱮᱱ, ᱮᱱᱠᱷᱟᱱ ᱟᱡ ᱫᱚ ᱯᱩᱞᱤᱥ ᱴᱷᱮᱱ ᱦᱩᱱᱟᱹᱝ ᱮ ᱠᱚᱢᱯᱞᱮᱱ ᱠᱮᱭᱟ᱾ ᱱᱚᱰᱮ ᱫᱚ ᱵᱟᱭ ᱤᱭᱟᱹ ᱠᱮᱭᱟ ᱦᱩᱱᱟᱹᱝ, ᱱᱚᱝᱠᱟ ᱫᱚ ᱢᱟᱱᱮ ᱥᱳᱥᱟᱞ ᱢᱤᱰᱤᱭᱟ ᱛᱮᱫᱚ ᱵᱟᱭ ᱵᱷᱟᱭᱨᱟᱞ ᱠᱤᱧᱟ ᱦᱩᱱᱟᱹᱝ᱾ ᱟᱨ ᱡᱩᱫᱤ ᱵᱟᱯᱮ ᱯᱟᱹᱛᱭᱟᱹᱜ ᱠᱟᱱ ᱠᱷᱟᱱ, ᱮᱱᱠᱷᱟᱱ ᱫᱚ ᱤᱧ ᱱᱤᱭᱟᱢ ᱫᱷᱚᱨᱚᱢ ᱦᱚᱧ ᱨᱮᱵᱮᱱ ᱠᱟᱱᱟ᱾ ᱵᱟᱝᱟ, ᱤᱧ ᱦᱚᱧ ᱨᱮᱵᱮᱱ ᱠᱟᱱᱟ, ᱱᱤᱭᱟᱢ ᱫᱷᱚᱨᱚᱢ ᱦᱚᱧ ᱨᱮᱵᱮᱱ ᱠᱟᱱᱟ᱾ ᱟᱡ ᱡᱩᱫᱤ ᱩᱱᱟᱹᱜ ᱰᱷᱮᱨᱤᱧ ᱟᱹᱜᱩ ᱟᱠᱟᱫᱼᱟ, ᱠᱮᱥ ᱢᱟᱭ, ᱠᱮᱥ ᱢᱟᱭ᱾ ᱤᱧ ᱚᱠᱟ ᱡᱟᱭᱜᱟ ᱨᱮ ᱢᱤᱱᱟᱹᱧᱟ, ᱮᱠᱪᱩᱭᱮᱞᱤ ᱤᱧ ᱫᱚ ᱵᱷᱩᱵᱽᱱᱮᱥᱚᱨ ᱡᱟᱭᱜᱟ ᱨᱮ ᱢᱤᱱᱟᱹᱧᱟ, ᱥᱤᱠᱚᱨ ᱪᱚᱱᱰᱤ ᱨᱮ᱾ ᱟᱨ ᱱᱚᱣᱟ ᱡᱮ 50,000 ᱴᱟᱠᱟᱭ ᱞᱟᱹᱭᱮᱜᱼᱟ, ᱤᱧ ᱢᱟ 50,000 ᱴᱟᱠᱟ ᱜᱮ ᱮᱠᱪᱩᱭᱮᱞᱤ ᱫᱚ ᱡᱟᱶᱟᱭ ᱫᱚᱧ ᱡᱟᱶᱟᱭ ᱞᱮᱱᱟ, ᱟᱫᱚ ᱵᱟᱹᱧ ᱠᱩᱥᱤ ᱞᱮᱱᱟ, ᱚᱰᱚᱠ ᱮᱱᱟᱹᱧ ᱤᱧ ᱛᱮᱜᱮ᱾ ᱟᱨ ᱚᱱᱟ ᱦᱚᱸ ᱪᱮᱫ ᱦᱚᱸ ᱚᱠᱚᱭ ᱦᱚᱸ ᱵᱟᱹᱧ ᱚᱵᱡᱮᱠᱥᱚᱱᱮᱫ ᱠᱚᱣᱟ, ᱤᱧ ᱠᱩᱥᱤ ᱵᱟᱹᱥᱤ ᱛᱮᱜᱮᱧ ᱚᱰᱚᱠ ᱦᱮᱡ ᱮᱱᱟ, ᱵᱟᱹᱧ ᱠᱩᱥᱤ ᱞᱮᱱᱟ, ᱚᱰᱚᱠ ᱮᱱᱟᱹᱧ᱾ ᱟᱫᱚ ᱱᱚᱣᱟ ᱡᱮ ᱢᱮᱱᱮᱜᱼᱟᱭ 50,000 ᱴᱟᱠᱟ ᱤᱫᱤ ᱠᱟᱛᱮ ᱮ ᱥᱮᱱ ᱟᱠᱟᱱᱟᱭ, ᱠᱤᱱᱛᱩ ᱱᱚᱣᱟ ᱠᱚᱫᱚ ᱠᱷᱟᱹᱞᱤ ᱜᱮᱭᱟ᱾ ᱟᱨ ᱡᱩᱫᱤ ᱟᱡ ᱦᱚᱸ ᱢᱟᱱᱮ ᱩᱱᱟᱹᱜ ᱰᱷᱮᱨ ᱴᱟᱠᱟ ᱟᱹᱜᱩ ᱠᱟᱛᱮᱧ ᱦᱮᱡ ᱠᱚᱜᱼᱟ ᱦᱩᱱᱟᱹᱝ, ᱯᱩᱞᱤᱥ ᱴᱷᱮᱱ ᱛᱮ ᱠᱚᱢᱯᱞᱮᱱ ᱠᱮᱭᱟ ᱦᱩᱱᱟᱹᱝ᱾ ᱟᱨ ᱡᱮ ᱢᱮᱱᱮᱜᱼᱟᱭ ᱯᱷᱳᱱ ᱟᱭ ᱠᱟᱱ ᱨᱮᱦᱚᱸᱧ ᱯᱷᱳᱱ ᱵᱟᱭ ᱨᱤᱥᱤᱵᱷᱮᱜᱼᱟ, ᱟᱨ ᱯᱷᱳᱱ ᱵᱟᱹᱧ ᱨᱤᱥᱤᱵᱷᱮᱜᱼᱟ, ᱯᱷᱳᱱ ᱜᱮ ᱵᱟᱭ ᱯᱷᱳᱱ ᱟᱠᱟᱫᱼᱟᱭ᱾ ᱯᱷᱳᱱ ᱞᱮᱜᱼᱟᱭ, ᱚᱱᱟ ᱚᱠᱟ ᱦᱤᱞᱳᱜ ᱤᱧ ᱦᱮᱡ ᱮᱱᱟ, ᱤᱱᱟᱹ ᱦᱤᱞᱳᱜ ᱜᱮ ᱯᱷᱳᱱ ᱞᱮᱜᱼᱟᱭ᱾ ᱟᱨ ᱦᱚᱞᱟ ᱦᱚᱸᱭ ᱯᱷᱳᱱ ᱞᱮᱜᱼᱟ, ᱦᱚᱞᱟ ᱵᱟᱹᱧ ᱯᱷᱳᱱ ᱠᱟᱫᱮᱭᱟ, ᱠᱤᱱᱛᱩ ᱩᱱ ᱥᱚᱢᱚᱭ ᱫᱚ ᱵᱟᱹᱧ ᱨᱤᱥᱤᱵᱷ ᱞᱮᱫᱮᱭᱟ᱾ ᱟᱨ ᱡᱩᱫᱤ ᱤᱧ ᱱᱤᱛᱚᱜ ᱤᱧ ᱯᱷᱳᱱ ᱟᱭ ᱠᱟᱱᱟ, ᱱᱤᱛᱚᱜ ᱫᱚ ᱵᱟᱭ ᱠᱟᱛᱷᱟᱜ ᱠᱟᱱᱟᱭ, ᱟᱨ ᱤᱧᱤᱧ ᱯᱷᱳᱱ ᱟᱭ ᱠᱟᱱ ᱠᱷᱟᱱ ᱫᱚ ᱨᱤᱥᱤᱵᱷ ᱦᱚᱸ ᱵᱟᱭ ᱨᱤᱥᱤᱵᱷᱮᱜᱼᱟᱭ᱾ ᱟᱨ ᱤᱧᱤᱧ ᱯᱷᱳᱱ ᱟᱭ ᱠᱷᱟᱱ ᱫᱚ ᱞᱟᱹᱭᱟ ᱥᱟᱹᱨᱤ ᱛᱮᱜᱮ᱾ ᱮᱠᱪᱩᱭᱮᱞᱤ ᱱᱚᱣᱟ ᱠᱚᱫᱚ ᱠᱷᱟᱹᱞᱤ ᱜᱮᱭᱟ᱾ ᱟᱨ ᱡᱩᱫᱤ ᱩᱱᱟᱹᱜ ᱰᱷᱮᱨ ᱴᱟᱠᱟ ᱛᱟᱭ ᱛᱟᱦᱮᱸ ᱠᱟᱱᱟ, ᱚᱲᱟᱜ ᱨᱮᱫᱚ ᱪᱮᱫᱟᱜ ᱮ ᱫᱚᱦᱚᱭᱟ? ᱤᱧ ᱢᱟ ᱧᱮᱞ ᱜᱮᱛᱟᱭ ᱵᱟᱹᱧ ᱧᱮᱞ ᱟᱠᱟᱫ᱾ ᱡᱟᱸᱜᱟ ᱟᱹᱨᱩᱵ ᱫᱚᱥᱟᱨ ᱦᱤᱞᱳᱜ ᱠᱷᱚᱱᱟᱜ ᱟᱡ ᱢᱟ ᱚᱸᱰᱮ ᱵᱟᱹᱫᱽ ᱠᱟᱹᱢᱤ ᱞᱤᱧ ᱪᱟᱞᱟᱣ ᱞᱮᱱᱟ ᱛᱟᱹᱦᱤᱱᱚᱜ, ᱤᱧ ᱵᱟᱨᱥᱤᱧ, ᱟᱡ ᱢᱤᱫ ᱫᱤᱱ᱾ ᱚᱱᱟ 300 ᱴᱟᱠᱟ ᱛᱮᱜᱮ ᱛᱟᱹᱞᱤᱧ ᱵᱩᱞᱩᱝ ᱥᱩᱱᱩᱢᱚᱜ ᱠᱟᱱᱟ ᱛᱟᱹᱦᱤᱱᱚᱜ᱾ ᱟᱨᱦᱚᱸ ᱵᱟᱭ, ᱪᱮᱫ ᱢᱟᱱᱥᱤᱠ ᱠᱚ ᱪᱮᱛᱟ ᱠᱚ ᱢᱮᱱᱟᱜᱼᱟ, ᱚᱱᱟ ᱪᱮᱫ ᱢᱟᱱᱥᱤᱠ ᱪᱚ, ᱚᱱᱟ ᱠᱷᱟᱹᱛᱤᱨ ᱦᱩᱲᱩᱭ ᱟᱹᱠᱷᱨᱤᱧ ᱠᱮᱜᱼᱟ᱾ ᱟᱡ ᱦᱩᱰᱤᱧ ᱵᱚᱭᱦᱟᱭ ᱯᱷᱳᱱ ᱟᱫᱮᱭᱟ, ᱚᱱᱟ ᱠᱷᱟᱹᱛᱤᱨ ᱦᱩᱲᱩ ᱠᱤᱱ ᱟᱹᱠᱷᱨᱤᱧ ᱠᱮᱜᱼᱟ᱾ ᱚᱱᱟ ᱫᱚ ᱩᱱᱟᱹᱜ ᱫᱚ ᱱᱟᱦᱟᱜ ᱵᱟᱹᱧ ᱵᱟᱲᱟᱭᱟ ᱪᱮᱫ ᱨᱮᱭᱟᱜ ᱠᱤᱱ ᱤᱭᱟᱹ ᱟᱠᱟᱜᱼᱟ, ᱠᱤᱱᱛᱩ ᱚᱱᱟ ᱦᱩᱲᱩ ᱟᱹᱠᱷᱨᱤᱧᱮᱜᱼᱟᱭ ᱚᱱᱟ ᱞᱟᱹᱜᱤᱫ᱾ ᱩᱱᱟᱹᱜ ᱰᱷᱮᱨ ᱴᱟᱠᱟ ᱛᱟᱦᱮᱸ ᱠᱟᱱ ᱠᱷᱟᱱ ᱫᱚ ᱚᱱᱟ ᱜᱮ ᱦᱩᱱᱟᱹᱝ ᱮ ᱠᱷᱚᱨᱪᱚᱭᱟᱭ ᱛᱚ ᱦᱩᱱᱟᱹᱝ᱾ ᱚᱱᱟ ᱫᱚ ᱦᱩᱲᱩ ᱟᱹᱠᱷᱨᱤᱧ ᱨᱮᱭᱟᱜ ᱪᱮᱫ ᱞᱟᱹᱠᱛᱤ ᱠᱟᱱᱟ? ᱠᱟᱹᱢᱤ ᱱᱟᱞᱦᱟ ᱨᱮᱭᱟᱜ ᱪᱮᱫ ᱫᱚᱨᱠᱟᱨ ᱠᱟᱱᱟ? ᱚᱱᱠᱟ ᱜᱮ ᱤᱭᱟᱹ ᱠᱟᱱᱟᱭ᱾ ᱤᱧᱤᱧ ᱪᱟᱞᱟᱣᱮᱱᱟᱹᱧ ᱡᱮᱛᱮ ᱵᱮᱲᱮ ᱡᱟᱸᱜᱟ ᱟᱹᱨᱩᱵ ᱫᱚᱥᱟᱨ ᱦᱤᱞᱳᱜ, ᱤᱱᱟᱹ ᱫᱚᱥᱟᱨ ᱦᱤᱞᱳᱜ ᱠᱷᱟᱱ ᱜᱮ ᱠᱟᱹᱢᱤ ᱤᱫᱤ ᱟᱠᱟᱫᱤᱧᱟ᱾ ᱡᱩᱫᱤ ᱩᱱᱟᱹᱜ ᱰᱷᱮᱨ ᱯᱩᱭᱥᱟᱹ ᱛᱟᱦᱮᱸ ᱠᱟᱱᱟ, ᱮᱱᱠᱷᱟᱱ ᱫᱚ ᱦᱩᱱᱟᱹᱝ ᱟᱡ ᱢᱟ 50,000 ᱴᱟᱠᱟ ᱦᱚᱸ ᱛᱟᱭ ᱵᱟᱹᱧ ᱟᱹᱜᱩ ᱟᱠᱟᱫᱼᱟ, ᱰᱚᱠᱩᱢᱮᱱᱴᱥ ᱦᱚᱸ ᱵᱟᱹᱧ ᱟᱹᱜᱩ ᱟᱠᱟᱫᱼᱟ, ᱟᱨ ᱧᱮᱞ ᱦᱚᱸ ᱛᱟᱭ ᱵᱟᱹᱧ ᱧᱮᱞ ᱟᱠᱟᱫᱼᱟ ᱚᱠᱟᱨᱮ ᱯᱩᱭᱥᱟᱹ ᱢᱮᱱᱟᱜᱼᱟ ᱵᱟᱹᱱᱩᱜ ᱟᱹᱱᱤᱡ᱾ ᱟᱡ ᱢᱟ ᱚᱱᱟ ᱚᱲᱟᱜ ᱢᱟ ᱫᱤᱱ ᱥᱟᱨᱟ ᱜᱮ ᱵᱤᱱᱟᱹ ᱪᱟᱹᱵᱤ ᱛᱮᱜᱮ ᱛᱟᱦᱮᱱᱟ, ᱟᱨ ᱵᱟᱠᱥᱟ ᱦᱚᱸ ᱢᱟᱲᱟᱝ ᱫᱚ ᱵᱟᱭ ᱪᱟᱹᱵᱤ ᱞᱮᱱᱟ᱾ ᱚᱱᱟ ᱵᱟᱠᱥᱟ ᱛᱟᱭ ᱡᱟᱦᱟᱱᱟᱜ ᱞᱟᱛᱟᱨ ᱛᱟᱦᱮᱸ ᱠᱟᱱᱟ, ᱚᱱᱟ ᱪᱮᱛᱟᱱ ᱨᱮ ᱞᱩᱝᱜᱤ ᱛᱟᱦᱮᱸ ᱠᱟᱱᱟ, ᱚᱱᱟ ᱪᱮᱛᱟᱱ ᱨᱮ ᱚᱱᱟ ᱵᱮᱜᱽ ᱛᱟᱭ ᱛᱟᱦᱮᱸ ᱠᱟᱱᱟ᱾ ᱟᱨ ᱞᱩᱜᱽᱲᱤ ᱠᱚ, ᱥᱟᱹᱲᱤ ᱠᱚ ᱛᱤᱱᱟᱹᱜ ᱜᱟᱱ ᱛᱟᱦᱮᱸ ᱠᱟᱱᱟ, ᱟᱨ ᱪᱮᱫ ᱦᱚᱸ ᱛᱟᱭ ᱵᱟᱭ ᱛᱟᱦᱮᱸ ᱠᱟᱱᱟ᱾ 50,000 ᱴᱟᱠᱟ, 50 ᱯᱩᱭᱥᱟᱹ ᱛᱟᱭ ᱵᱟᱹᱧ ᱧᱮᱞ ᱟᱠᱟᱫᱼᱟ, ᱚᱠᱟᱨᱮ ᱫᱚᱦᱚ ᱟᱠᱟᱫ ᱟᱭ, ᱚᱠᱟᱨᱮ ᱵᱟᱝᱟ, ᱤᱧ ᱫᱚ ᱚᱱᱟ ᱠᱚᱫᱚ ᱵᱟᱹᱧ ᱧᱮᱞ ᱟᱠᱟᱫᱼᱟ᱾ ᱠᱷᱟᱹᱞᱤ ᱢᱟᱹᱞᱤ ᱛᱮ ᱫᱚᱥᱤᱧ ᱠᱟᱱᱟᱭ, 50,000 ᱴᱟᱠᱟ, ᱯᱷᱮᱨᱟᱨ ᱟᱠᱟᱱᱟᱭ ᱢᱮᱱᱛᱮ, 50,000 ᱴᱟᱠᱟ ᱤᱫᱤ ᱠᱟᱛᱮᱱ᱾ ᱡᱩᱫᱤᱧ ᱯᱷᱮᱨᱟᱨ ᱟᱠᱟᱱᱟ, ᱱᱚᱢᱵᱚᱨᱤᱧ ᱮᱢ ᱟᱠᱟᱫᱼᱟ, ᱤᱧ ᱱᱚᱢᱵᱚᱨ ᱱᱟᱦᱟᱜ ᱤᱧ ᱮᱢ ᱠᱟᱜ ᱠᱟᱱᱟ᱾ ᱟᱨ ᱯᱷᱳᱱ ᱢᱟᱭ, ᱤᱧ ᱢᱮᱱᱮᱫ ᱫᱚᱭ ᱡᱮ ᱯᱷᱳᱱᱟᱭ ᱠᱟᱱ ᱨᱮᱦᱚᱸ ᱯᱷᱳᱱ ᱵᱟᱭ ᱨᱟᱠᱟᱵᱮᱜᱼᱟ, ᱡᱚᱴᱟᱣ᱾ ᱟᱪᱪᱷᱟ ᱜᱚᱢᱠᱮ ᱠᱚ, ᱛᱚᱵᱮ ᱫᱚ ᱥᱟᱱᱟᱢ ᱞᱮᱠᱟᱱᱟᱜ ᱠᱟᱛᱷᱟ ᱵᱚᱱ ᱟᱸᱡᱚᱢ ᱠᱮᱜᱼᱟ᱾ ᱨᱤᱯᱞᱟᱭ ᱦᱮᱢᱵᱨᱚᱢ ᱛᱤᱠᱤᱱ ᱡᱟᱦᱟᱸ ᱠᱟᱛᱷᱟ ᱠᱤᱱ ᱞᱟᱹᱭ ᱥᱚᱫᱚᱨ ᱠᱮᱜᱼᱟ ᱡᱮ ᱩᱱᱠᱤᱱ ᱫᱚ 50,000 ᱴᱟᱠᱟ ᱵᱟᱹᱠᱤᱱ ᱤᱫᱤ ᱠᱟᱜᱼᱟ ᱟᱨ 50,000 ᱴᱟᱠᱟ ᱦᱚᱸ ᱵᱟᱹᱠᱤᱱ ᱧᱮᱞ ᱠᱟᱜᱼᱟ, ᱜᱟᱹᱰᱤ ᱰᱚᱠᱩᱢᱮᱱᱴ ᱦᱚᱸ ᱵᱟᱹᱠᱤᱱ ᱤᱫᱤ ᱠᱟᱜᱼᱟ ᱢᱮᱱᱛᱮ ᱟᱹᱠᱤᱱ ᱠᱤᱱ ᱞᱟᱹᱭ ᱦᱚᱪᱚ ᱠᱮᱜᱼᱟ᱾ ᱛᱚ ᱴᱷᱤᱠ ᱜᱮᱭᱟ, ᱟᱹᱠᱤᱱᱟᱜ ᱠᱟᱛᱷᱟ ᱞᱮᱠᱟᱛᱮ ᱟᱹᱠᱤᱱ ᱦᱟᱸᱜ ᱠᱟᱛᱷᱟ ᱠᱤᱱ ᱫᱚᱦᱚ ᱠᱮᱜᱼᱟ᱾ ᱱᱤᱛᱚᱜ ᱱᱩᱠᱤᱱ ᱟᱹᱠᱤᱱᱤᱡ ᱡᱚ ᱞᱟᱥᱴ ᱡᱟᱶᱟᱭ ᱡᱟᱦᱟᱸᱭ ᱛᱟᱦᱮᱸ ᱠᱟᱱᱟᱭ, ᱩᱱᱠᱤᱱᱟᱜ ᱠᱟᱛᱷᱟ ᱠᱟᱹᱴᱤᱡ ᱵᱚᱱ ᱟᱸᱡᱚᱢᱟ, ᱪᱮᱫ ᱠᱟᱛᱷᱟ ᱠᱤᱱ ᱞᱟᱹᱭ ᱥᱚᱫᱚᱨ ᱞᱮᱜᱼᱟ, ᱚᱱᱟ ᱱᱟᱥᱮᱱᱟᱜ ᱵᱚᱱ ᱧᱮᱞ ᱧᱚᱜ ᱞᱮᱜᱮ᱾ ᱜᱩᱨᱩᱵᱟᱨ ᱫᱤᱱ ᱛᱟᱦᱮᱸ ᱠᱟᱱ ᱛᱤᱱᱟᱹᱜ? 28 ᱛᱟᱹᱨᱤᱠᱷ᱾ 28 ᱛᱟᱹᱨᱤᱠᱷ᱾ 28 ᱛᱟᱹᱨᱤᱠᱷ᱾ ᱱᱤᱛᱚᱜ ᱱᱟᱥᱮᱱᱟᱜ ᱞᱟᱦᱟ ᱜᱚᱫ ᱱᱟ ᱱᱤᱛᱚᱜ ᱫᱚ᱾ ᱢᱟᱱᱮ ᱱᱚᱵᱷᱮᱢᱵᱚᱨ 28 ᱛᱟᱹᱨᱤᱠᱷ᱾ ᱦᱮᱸ, ᱱᱚᱵᱷᱮᱢᱵᱚᱨ 28᱾ ᱱᱚᱵᱷᱮᱢᱵᱚᱨ 28 ᱛᱟᱹᱨᱤᱠᱷ᱾ ᱟᱹᱞᱤᱧ ᱱᱤᱛ ᱠᱚᱥᱮᱫ᱾ ᱱᱤᱛ ᱠᱚᱥᱮᱫ ᱞᱮᱠᱟ ᱜᱮ ᱱᱟᱦᱟᱜ᱾ ᱟᱪᱪᱷᱟ, ᱟᱪᱪᱷᱟ᱾ ᱟᱹᱞᱤᱧ ᱱᱟᱥᱮᱱᱟᱜ ᱱᱤᱭᱟᱹ ᱠᱷᱚᱱ ᱢᱟᱲᱟᱝ ᱧᱚᱜ ᱞᱤᱧ ᱪᱟᱞᱟᱣᱮᱱᱟ᱾ ᱟᱞᱮ ᱵᱟᱨᱭᱟ ᱴᱚᱞᱟ, ᱟᱨ ᱦᱟᱱᱟ ᱪᱮᱛᱟᱱ ᱴᱚᱞᱟ ᱨᱟᱠᱟᱵ ᱮᱱᱟᱞᱤᱧ ᱟᱹᱞᱤᱧ᱾ ᱚᱸᱰᱮ ᱨᱟᱠᱟᱵ ᱮᱱᱟᱞᱤᱧ, ᱠᱤᱪᱷᱩ ᱜᱷᱟᱹᱲᱤᱡ ᱞᱤᱧ ᱛᱟᱦᱮᱸᱭᱮᱱᱟ, ᱯᱟᱞᱮ 20-15 ᱢᱤᱱᱤᱴ ᱜᱟᱱ ᱞᱤᱧ ᱛᱟᱦᱮᱸᱭᱮᱱᱟ᱾ ᱛᱟᱨᱯᱚᱨᱮ ᱤᱧ ᱚᱸᱰᱮ ᱠᱷᱚᱱ ᱦᱤᱡᱩᱜ ᱛᱮᱫᱚ ᱟᱡ ᱫᱚ ᱵᱟᱹᱪᱩᱜ ᱮᱭᱟ᱾ ᱟᱪᱪᱷᱟ᱾ ᱯᱩᱭᱞᱩᱧ ᱦᱮᱡ ᱮᱱᱟ, ᱚᱲᱟᱜ ᱤᱧ ᱵᱚᱞᱚᱭᱮᱱᱟ, ᱪᱮᱫ ᱦᱚᱸ ᱵᱟᱹᱧ ᱫᱷᱚᱨᱟᱣ ᱫᱟ, ᱵᱟᱹᱧ ᱧᱮᱞᱟ᱾ ᱟᱫᱚ ᱫᱟᱬᱟᱱ ᱪᱟᱞᱟᱣ ᱧᱚᱜ ᱮᱱᱟ᱾ ᱟᱪᱪᱷᱟ, ᱱᱩᱭ ᱦᱚᱲ ᱢᱟ ᱢᱚᱱᱮ ᱱᱟᱥᱮᱱᱟᱜ ᱟᱹᱲᱤᱥ ᱫᱷᱟᱨᱟᱧ ᱵᱩᱡᱷᱟᱹᱣ ᱞᱮᱫ ᱛᱟᱭᱟ᱾ ᱦᱮᱸ᱾ ᱠᱩᱞᱤᱭᱮ ᱠᱟᱱ ᱛᱟᱦᱮᱱᱤᱧ ᱩᱱ ᱡᱚᱠᱷᱟᱡ, ᱪᱮᱫ ᱮᱢ ᱟᱹᱲᱤᱥᱚᱜ ᱠᱟᱱᱟ? ᱟᱪᱪᱷᱟ᱾ ᱪᱮ ᱨᱩᱣᱟᱹ ᱜᱮᱢ ᱵᱩᱡᱷᱟᱹᱣᱮᱫᱼᱟ? ᱦᱮᱸ, ᱦᱮᱸ᱾ ᱪᱮᱫ ᱦᱚᱸ ᱵᱟᱭ ᱨᱩᱣᱟᱹ ᱫᱟᱹᱧᱟ᱾ ᱟᱫᱚᱧ ᱢᱮᱛᱟᱭ ᱠᱟᱱᱟ ᱤᱧ ᱜᱮ, ᱯᱟᱞᱮ ᱵᱟᱭ ᱛᱟᱦᱮᱱ ᱥᱟᱱᱟᱢ ᱠᱟᱱᱟ, ᱚᱱᱠᱟᱭ ᱠᱟᱱᱟ᱾ ᱪᱷᱟᱹᱰᱩᱜ ᱥᱟᱱᱟᱢ ᱠᱟᱱᱟ, ᱟᱨ ᱱᱚᱰᱮ ᱤᱧ ᱴᱷᱮᱱ ᱠᱷᱚᱱᱟᱜ ᱦᱚᱸ᱾ ᱚᱱᱠᱟᱭ ᱠᱟᱱᱟ᱾ ᱪᱮᱫ ᱦᱚᱸ ᱵᱟᱭ ᱞᱟᱹᱭ ᱠᱮᱜᱼᱟ᱾ ᱡᱩᱫᱤ ᱵᱟᱭ ᱛᱟᱦᱮᱱ ᱥᱟᱱᱟᱢ ᱠᱷᱟᱱ ᱤᱫᱤ ᱦᱚᱴᱚ ᱠᱟᱹᱢᱟᱹᱧ, ᱚᱱᱠᱟᱭ ᱠᱟᱱᱟ᱾ ᱮᱱᱛᱮ ᱨᱮᱦᱚᱸ ᱧᱤᱨ ᱫᱚ ᱟᱞᱚᱢ ᱧᱤᱨᱟ, ᱚᱱᱠᱟᱭ ᱠᱟᱱᱟ᱾ ᱟᱪᱪᱷᱟ᱾ ᱛᱟᱨᱯᱚᱨᱮ ᱢᱮᱱᱮᱫᱼᱟᱭ, ᱤᱫᱤ ᱦᱚᱴᱚ ᱠᱟᱹᱧ ᱫᱚᱢ, ᱚᱠᱟᱨᱮᱢ ᱤᱫᱤ ᱦᱚᱴᱚ ᱠᱟᱹᱧᱟ? ᱦᱮᱸ, ᱦᱮᱸ᱾ ᱟᱯᱮ ᱚᱲᱟᱜ᱾ ᱦᱳᱭ᱾ ᱟᱞᱮ ᱚᱲᱟᱜ ᱠᱷᱚᱱᱮᱢ ᱟᱹᱜᱩ ᱟᱠᱟᱫᱤᱧᱟ, ᱚᱱᱠᱟᱧ ᱠᱟᱱᱟ᱾ ᱚᱱᱟ ᱜᱮᱛᱚ᱾ ᱦᱮᱸ, ᱮᱱᱠᱷᱟᱱ ᱟᱯᱮ ᱚᱲᱟᱜ ᱠᱷᱚᱱ ᱫᱚ ᱵᱟᱹᱧ ᱟᱹᱜᱩ ᱟᱠᱟᱫ ᱢᱮᱭᱟ, ᱚᱱᱠᱟᱭ ᱠᱟᱹᱱᱟᱹᱧ᱾ ᱱᱚᱰᱮ ᱡᱚᱴᱟᱣ ᱚᱲᱟᱜ ᱠᱷᱚᱱᱤᱧ ᱟᱹᱜᱩ ᱟᱠᱟᱫ ᱢᱮᱭᱟ᱾ ᱦᱮᱸ, ᱦᱮᱸ᱾ ᱮᱱᱠᱷᱟᱱ ᱩᱱᱠᱤᱱ ᱡᱚᱴᱟᱣ ᱚᱲᱟᱜ ᱴᱷᱮᱱ ᱡᱟᱦᱟᱸᱧ ᱤᱫᱤᱭᱮᱭᱟ ᱦᱩᱱᱟᱹᱝ, ᱦᱳᱭ, ᱤᱫᱤ ᱫᱚ ᱢᱟ ᱵᱟᱝᱟ᱾ ᱦᱮᱸ, ᱦᱮᱸ᱾ ᱚᱸᱰᱮᱧ ᱤᱫᱤ ᱦᱚᱴᱚ ᱠᱟᱢ ᱫᱚ ᱢᱮᱛᱟᱭ ᱠᱟᱹᱱᱟᱹᱧ, ᱩᱱᱤ ᱦᱚᱸ ᱵᱟᱹᱪᱩᱜ ᱮᱭᱟ᱾ ᱚᱠᱟᱨᱤᱧ ᱤᱫᱤ ᱦᱚᱴᱚ ᱠᱟᱢᱟ? ᱞᱟᱹᱭ ᱢᱮᱥᱮ ᱢᱟ, ᱚᱱᱠᱟᱭ ᱠᱟᱹᱱᱟᱹᱧ᱾ ᱮᱱᱠᱷᱟᱱ ᱟᱯᱮ ᱚᱲᱟᱜ ᱵᱟᱹᱧ ᱤᱫᱤ ᱢᱮᱠᱷᱟᱱ ᱚᱠᱟᱨᱤᱧ ᱤᱫᱤ ᱢᱮᱭᱟ? ᱚᱱᱠᱟᱭ ᱠᱟᱹᱱᱟᱹᱧ᱾ ᱛᱟᱨᱯᱚᱨᱮ ᱚᱱᱟ ᱦᱩᱭᱱᱟ, ᱴᱷᱤᱠ ᱜᱮᱭᱟ, ᱵᱟᱹᱜᱤᱭᱟᱫᱤᱧ, ᱪᱟᱞᱟᱣᱮᱱᱟᱹᱧ ᱤᱧ ᱫᱚ᱾ ᱫᱚᱥᱨᱟᱧ ᱧᱮᱞᱮ ᱠᱟᱱᱟ, ᱵᱟᱹᱪᱩᱜ ᱮᱭᱟ᱾ ᱡᱮᱛᱮ ᱵᱮᱲᱟ ᱚᱲᱟᱜ ᱤᱧ ᱵᱚᱞᱚᱭᱮᱱᱟ, ᱵᱟᱝ, ᱵᱟᱨᱦᱮ ᱫᱩᱣᱟᱹᱨ, ᱱᱚᱣᱟ ᱵᱟᱨᱭᱟ ᱚᱲᱟᱜ ᱛᱟᱞᱮ ᱢᱮᱱᱟᱜᱼᱟ᱾ ᱱᱚᱛᱮᱱᱟᱜ ᱚᱲᱟᱜ ᱨᱤᱧ ᱧᱮᱞ ᱠᱮᱫᱮᱭᱟ, ᱪᱚᱯᱚᱞ ᱵᱟᱹᱪᱩᱜ ᱟᱱᱟ᱾ ᱟᱪᱪᱷᱟ᱾ ᱱᱚᱣᱟ ᱚᱲᱟᱜ ᱫᱩᱣᱟᱹᱨ ᱨᱤᱧ ᱧᱮᱞ, ᱪᱚᱯᱚᱞ ᱵᱟᱹᱪᱩᱜ ᱟᱱᱟ᱾ ᱟᱪᱪᱷᱟ᱾ ᱚᱱᱟ ᱚᱲᱟᱜ ᱤᱧ ᱡᱷᱤᱡ ᱠᱮᱜᱼᱟ, ᱮᱥᱤ ᱚᱲᱟᱜ ᱧᱟᱢ ᱟᱠᱟᱱᱟ, ᱵᱟᱭ ᱯᱞᱟᱥᱴᱟᱨ ᱟᱠᱟᱱᱟ᱾ ᱚᱲᱟᱜ ᱤᱧ ᱡᱷᱤᱡ ᱠᱮᱜᱼᱟ, ᱧᱮᱞ ᱠᱮᱜᱼᱟᱹᱧ ᱪᱚᱯᱚᱞ ᱵᱟᱹᱪᱩᱜ ᱟᱱᱟ᱾ ᱵᱮᱜᱽ ᱤᱧ ᱧᱮᱞᱟ, ᱵᱮᱜᱽ ᱵᱟᱹᱪᱩᱜ ᱟᱱᱟ᱾ ᱟᱪᱪᱷᱟ᱾ ᱱᱩᱭ ᱦᱚᱲᱮ ᱧᱤᱨ ᱮᱱᱟ ᱚᱱᱠᱟ᱾ ᱛᱟᱭᱚᱢ ᱱᱩᱭ ᱵᱟᱹᱵᱩ ᱴᱷᱮᱱᱤᱧ ᱪᱟᱞᱟᱣᱮᱱᱟ, ᱢᱮᱛᱟᱭ, "ᱵᱟᱹᱵᱩ," ᱢᱮᱛᱟᱭ ᱠᱟᱹᱱᱟᱹᱧ, "ᱠᱟᱹᱠᱤ, ᱠᱟᱹᱠᱤ ᱧᱤᱨ ᱮᱱᱟᱭ," ᱚᱱᱠᱟᱭ ᱠᱟᱹᱱᱟᱹᱧ, "ᱫᱮᱞᱟ ᱦᱟᱸᱜ᱾" ᱱᱩᱭ ᱨᱮᱱ ᱵᱟᱹᱵᱩ ᱫᱚ ᱦᱟᱸᱜ ᱠᱟᱹᱠᱤ, ᱦᱳᱭ, ᱦᱳᱭ, ᱦᱳᱭ᱾ ᱫᱮᱞᱟ ᱦᱟᱸᱜ ᱧᱤᱨ ᱮᱱᱟ ᱚᱱᱠᱟᱭ ᱠᱟᱹᱱᱟᱹᱧ, ᱯᱟᱸᱡᱟᱭᱟᱞᱟᱝ ᱚᱱᱠᱟᱭ ᱠᱟᱹᱱᱟᱹᱧ, ᱯᱟᱴᱯᱩᱨ ᱫᱷᱟᱹᱵᱤᱡ ᱨᱮᱦᱚᱸ ᱚᱱᱠᱟᱭ ᱠᱟᱹᱱᱟᱹᱧ, ᱦᱚᱨ ᱛᱮᱞᱟᱝ ᱯᱟᱸᱡᱟᱭᱟ᱾ ᱤᱱᱟᱹ ᱛᱟᱠ ᱨᱮ ᱫᱤᱣᱲᱤ ᱨᱮᱱ ᱠᱚᱲᱟ ᱠᱚ ᱥᱮᱴᱮᱨ ᱮᱱᱟ᱾ ᱟᱪᱪᱷᱟ᱾ ᱩᱱᱠᱩ ᱠᱚ ᱛᱮᱧᱟᱝ ᱮᱱᱟ, ᱦᱩᱰᱤᱧ ᱫᱤᱣᱲᱤ ᱨᱮᱜᱮ ᱱᱟᱦᱟᱜ ᱫᱤᱣᱲᱤ ᱨᱮ ᱦᱟᱸᱜ ᱪᱮᱫ ᱟᱠᱚ ᱟᱹᱛᱩ? ᱫᱤᱣᱲᱤ ᱫᱚ ᱟᱠᱚ ᱟᱹᱛᱩ᱾ ᱟᱪᱪᱷᱟ, ᱟᱪᱪᱷᱟ᱾ ᱟᱠᱚ ᱟᱹᱛᱩ᱾ ᱚ ᱦᱚᱸ᱾ ᱮᱱᱠᱷᱟᱱ ᱩᱱᱠᱩ ᱠᱚᱲᱟ ᱦᱚᱸᱠᱚ ᱥᱮᱴᱮᱨ ᱮᱱᱟ᱾ ᱟᱫᱚᱧ ᱢᱮᱛᱟ ᱠᱚ ᱠᱟᱱᱟ, "ᱵᱟᱹᱵᱩ, ᱛᱤᱸᱜᱩ ᱞᱮᱱ ᱯᱮ᱾" ᱯᱤᱠᱟᱯ ᱛᱮᱠᱚ ᱦᱤᱡᱩᱜ ᱠᱟᱱ ᱛᱟᱦᱮᱸᱫ, ᱩᱱᱠᱩ ᱫᱚ ᱤᱞᱮᱠᱴᱨᱤᱠ ᱰᱤᱯᱟᱨᱴᱢᱮᱱᱴ ᱠᱚ ᱟᱪᱪᱷᱟ, ᱠᱟᱹᱢᱤᱭᱟ᱾ ᱚᱱᱟ ᱫᱤᱣᱲᱤ ᱦᱚᱸ ᱜᱚᱨᱩᱢᱚᱦᱤᱥᱟᱬᱤ ᱵᱞᱚᱠ ᱜᱮ? ᱵᱟᱝᱟ, ᱚᱱᱟ ᱫᱚ ᱠᱩᱥᱢᱤ ᱵᱞᱚᱠ ᱠᱟᱱᱟ᱾ ᱚᱱᱟ ᱫᱚ ᱛᱤᱨᱤᱝ ᱵᱞᱚᱠ᱾ ᱛᱤᱨᱤᱝ ᱵᱞᱚᱠ ᱦᱟᱸᱜ᱾ ᱛᱤᱨᱤᱝ ᱵᱞᱚᱠ ᱫᱚ ᱵᱟᱝ, ᱟᱠᱚ ᱫᱚ ᱠᱩᱥᱢᱤ ᱵᱞᱚᱠ ᱠᱟᱱᱟ᱾ ᱚ, ᱠᱩᱥᱢᱤ ᱵᱞᱚᱠ ᱦᱟᱸᱜ᱾ ᱟᱪᱪᱷᱟ, ᱟᱪᱪᱷᱟ, ᱚᱱᱟ ᱠᱩᱥᱢᱤ ᱵᱞᱚᱠ ᱨᱮᱱᱟᱜ ᱫᱤᱣᱲᱤ ᱟᱹᱛᱩ᱾ ᱦᱳᱭ᱾ ᱟᱪᱪᱷᱟ᱾ ᱚᱱᱟ ᱫᱚ ᱡᱟᱹᱱᱩᱢ ᱜᱷᱩᱴᱩ ᱥᱩᱨ ᱨᱮᱭᱟᱜ᱾ ᱚᱱᱟ ᱫᱤᱣᱲᱤ ᱱᱟᱦᱟᱜ᱾ ᱚᱸᱰᱮ ᱜᱮ ᱞᱟᱹᱭ ᱮᱱᱟ ᱞᱟᱹᱭ ᱦᱚᱸ, ᱚᱸᱰᱮ ᱜᱮ᱾ ᱩᱱᱠᱩ ᱠᱚᱲᱟ ᱠᱚ ᱥᱮᱴᱮᱨ ᱮᱱᱟ, ᱟᱫᱚᱧ ᱢᱮᱛᱟ ᱠᱚᱣᱟ, "ᱱᱚᱣᱟ ᱦᱚᱨ ᱛᱮ ᱟᱯᱮ ᱯᱟᱸᱡᱟ ᱛᱚᱨᱟᱭ ᱯᱮ, ᱟᱹᱞᱤᱧ ᱱᱚᱣᱟ ᱦᱚᱨ ᱛᱮᱞᱤᱧ ᱪᱟᱞᱟᱜᱼᱟ᱾" ᱟᱪᱪᱷᱟ᱾ ᱡᱮᱛᱮ ᱵᱮᱲᱮ ᱫᱚᱠᱟᱱ ᱨᱮᱠᱚ ᱛᱤᱸᱜᱩᱭᱮᱱᱟ, ᱚᱸᱰᱮ ᱢᱤᱫᱴᱟᱝ ᱠᱩᱲᱤ ᱜᱤᱫᱽᱨᱟᱹᱭ ᱞᱟᱹᱭ ᱟᱞᱮ ᱠᱟᱱᱟ, ᱩᱱᱤ ᱦᱚᱯᱚᱱ ᱟᱭᱳ ᱫᱚᱭ ᱢᱮᱱᱟ, ᱦᱟᱥᱟᱭ ᱟᱹᱜᱩᱭ ᱪᱟᱞᱟᱣ ᱠᱟᱱᱟ, ᱵᱟᱭ ᱧᱤᱨ ᱠᱟᱱᱟ᱾ ᱟᱪᱪᱷᱟ, ᱟᱪᱪᱷᱟ, ᱦᱟᱥᱟ ᱟᱹᱜᱩ᱾ ᱦᱳᱭ, ᱦᱳᱭ, ᱜᱷᱟᱢᱞᱟ ᱤᱫᱤ ᱠᱮᱜᱼᱟ᱾ ᱜᱷᱟᱢᱞᱟ ᱦᱟᱸᱜ ᱤᱫᱤ ᱛᱚᱨᱟ ᱞᱮᱜᱼᱟ᱾ ᱦᱳᱭ, ᱚᱱᱟ ᱤᱫᱤ ᱛᱚᱨᱟ ᱠᱟᱛᱮ ᱦᱟᱥᱟ ᱟᱹᱜᱩᱭ ᱪᱟᱞᱟᱣ ᱠᱟᱱᱟ᱾ ᱥᱟᱢᱟᱱ ᱵᱟᱹᱪᱩᱜᱼᱟ, ᱚᱱᱟ ᱢᱟᱱᱮ ᱥᱟᱢᱵᱟᱣ ᱠᱟᱛᱮ ᱤᱫᱤ ᱩᱴᱷᱟᱹᱣ ᱮᱱᱟ᱾ ᱟᱪᱪᱷᱟ, ᱜᱟᱢᱞᱟ ᱨᱮ ᱥᱟᱢᱟᱱ ᱦᱟᱸᱜ ᱥᱟᱢᱵᱟᱣ ᱠᱟᱛᱮ ᱤᱫᱤ ᱠᱟᱜᱼᱟᱭ᱾ ᱜᱟᱢᱞᱟ ᱫᱚ ᱦᱟᱸᱜ ᱦᱟᱱᱛᱮ ᱨᱮ ᱵᱟᱹᱜᱤ ᱦᱚᱴᱚ ᱠᱟᱜᱼᱟ᱾ ᱛᱟᱨᱯᱚᱨᱮ ᱱᱩᱭ ᱵᱟᱹᱵᱩ ᱛᱟᱹᱞᱤᱧ ᱪᱟᱞᱟᱣ ᱮᱱᱟᱞᱤᱧ᱾ ᱚᱱᱟ ᱵᱟᱹᱫᱽ ᱛᱟᱞᱮ ᱥᱟᱺᱜᱤᱧ ᱧᱚᱜ, ᱚᱸᱰᱮ ᱵᱟᱹᱫᱽ ᱞᱤᱧ ᱵᱚᱞᱚ ᱛᱚᱨᱟᱭᱮᱱᱟ᱾ ᱚᱱᱟ ᱪᱟᱹᱴᱟᱹᱱᱤ ᱨᱮ ᱜᱟᱢᱞᱟᱭ ᱵᱟᱹᱜᱤ ᱦᱚᱴᱚ ᱠᱟᱜᱼᱟ᱾ ᱜᱟᱢᱞᱟᱭ ᱵᱟᱹᱜᱤ ᱦᱚᱴᱚ ᱠᱟᱜᱼᱟ᱾ ᱦᱚᱲ ᱫᱚ ᱵᱟᱹᱪᱩᱜ ᱮᱭᱟ᱾ ᱟᱪᱪᱷᱟ᱾ ᱯᱟᱸᱡᱟ ᱠᱮᱫᱟᱞᱤᱧ ᱯᱟᱴᱯᱩᱨ ᱫᱷᱟᱹᱵᱤᱡ᱾ ᱵᱟᱹᱞᱤᱧ ᱧᱟᱢ ᱞᱮᱫᱮᱭᱟ᱾ ᱨᱩᱣᱟᱹᱲ ᱮᱱᱟᱞᱤᱧ᱾ ᱦᱚᱨᱚᱵᱚᱨᱚ ᱢᱟ ᱵᱟᱹᱧ ᱧᱮᱞᱮᱫ ᱚᱲᱟᱜ ᱨᱮᱢᱟ᱾ ᱚᱲᱟᱜ ᱨᱮᱢᱟ ᱦᱟᱸᱜ᱾ ᱦᱚᱸ᱾ ᱞᱩᱜᱽᱲᱤ ᱠᱚᱛᱮ ᱵᱟᱠᱥᱟ ᱢᱟ ᱛᱚᱯᱟ ᱧᱚᱜ ᱜᱮ ᱛᱟᱦᱮᱸ ᱠᱟᱱᱟ᱾ ᱚᱱᱟ ᱞᱩᱜᱽᱲᱤ ᱠᱚ ᱱᱟᱦᱟᱜ ᱡᱟᱦᱟᱸ ᱥᱟᱢᱴᱟᱣ ᱵᱟᱲᱟ ᱠᱟᱛᱮ ᱚᱸᱰᱮ ᱜᱮ ᱫᱚᱦᱚ ᱦᱚᱴᱚ ᱞᱮᱫᱟᱭ᱾ ᱦᱳᱭ, ᱦᱳᱭ, ᱦᱳᱭ᱾ ᱟᱨ ᱟᱫᱷᱟᱱ ᱫᱚ ᱜᱟᱹᱲᱤ ᱜᱩᱯᱲᱤ ᱪᱟᱯᱩᱭ ᱜᱮ ᱛᱟᱦᱮᱸ ᱠᱟᱱᱟ᱾ ᱧᱮᱞᱟᱹᱧ ᱦᱮᱡ ᱠᱟᱛᱮ ᱵᱟᱠᱥᱟ ᱫᱚ ᱢᱟᱱᱮ ᱰᱚᱵᱚᱞ ᱤᱭᱟᱹ ᱥᱤᱠᱲᱤ ᱵᱟᱠᱥᱟ ᱠᱟᱱ ᱛᱟᱦᱮᱸᱫ᱾ ᱢᱤᱫᱴᱟᱝ ᱵᱟᱱᱟᱨ ᱜᱮ ᱪᱟᱹᱵᱷᱤ ᱞᱮᱱᱟ᱾ ᱢᱤᱫᱴᱟᱝ ᱪᱟᱹᱵᱷᱤ ᱫᱚ ᱚᱱᱟ ᱤᱭᱟᱹ ᱫᱚ ᱚᱪᱚᱜ ᱟᱠᱟᱱᱟ᱾ ᱚᱪᱚᱜ ᱟᱠᱟᱱᱟ᱾ ᱚᱱᱟ ᱫᱚ ᱱᱚᱝᱠᱟ ᱛᱩᱞ ᱠᱟᱛᱮ ᱱᱚᱝᱠᱟᱭ ᱥᱩᱜ ᱠᱮᱜᱼᱟ᱾ ᱱᱚᱜᱼᱚ ᱱᱚᱣᱟ ᱵᱮᱜᱽ ᱨᱮᱜᱮ 50,000 ᱯᱚᱭᱥᱟ ᱛᱟᱦᱮᱸ ᱠᱟᱱᱟ ᱟᱨ ᱜᱟᱹᱰᱤ ᱨᱮᱭᱟᱜ ᱰᱚᱠᱩᱢᱮᱱᱴᱥ ᱛᱟᱦᱮᱸ ᱠᱟᱱᱟ᱾ ᱟᱪᱪᱷᱟ, ᱟᱪᱪᱷᱟ, ᱱᱚᱣᱟ ᱵᱮᱜᱽ ᱨᱮᱜᱮ? ᱚᱱᱟ ᱱᱚᱝᱠᱟᱱ ᱠᱷᱟᱢ ᱞᱮᱠᱟᱱᱟᱜ ᱨᱮ ᱰᱚᱠᱩᱢᱮᱱᱴᱥ ᱢᱟ ᱛᱟᱦᱮᱱᱟ᱾ ᱚᱱᱟ ᱰᱚᱠᱩᱢᱮᱱᱴᱥ ᱵᱷᱤᱛᱤᱨ ᱨᱮᱜᱮ ᱱᱚᱝᱠᱟ ᱚᱱᱟ ᱠᱷᱟᱢ ᱵᱷᱤᱛᱤᱨ ᱨᱮᱜᱮ ᱯᱩᱭᱥᱟᱹ ᱦᱚᱸ ᱛᱟᱦᱮᱸ ᱠᱟᱱᱟ᱾ ᱟᱪᱪᱷᱟ᱾ ᱚᱱᱟ ᱯᱩᱭᱥᱟᱹ ᱠᱚ ᱟᱨ ᱜᱟᱹᱰᱤ ᱨᱮᱭᱟᱜ ᱰᱚᱠᱩᱢᱮᱱᱴᱥ ᱠᱚ ᱡᱚᱛᱚ ᱤᱫᱤ᱾ ᱡᱚᱛᱚ ᱤᱫᱤ ᱠᱟᱜᱼᱟ᱾ ᱟᱨ ᱱᱤᱛᱚᱜ ᱩᱱᱤᱭᱟᱜ ᱠᱷᱚᱡᱽ ᱠᱷᱚᱵᱚᱨ ᱵᱟᱭ ᱧᱟᱢᱚᱜ ᱠᱟᱱᱟ᱾ ᱛᱚ ᱜᱟᱛᱮ ᱠᱚ, ᱵᱟᱨ ᱯᱟᱥᱴᱟ ᱨᱮᱱᱟᱜ ᱠᱟᱛᱷᱟ ᱵᱚᱱ ᱟᱸᱡᱚᱢ ᱠᱮᱜᱼᱟ᱾ ᱛᱚ ᱢᱟᱲᱟᱝ ᱡᱟᱦᱟᱸ ᱵᱷᱤᱰᱤᱭᱳ ᱵᱷᱟᱭᱨᱟᱞ ᱞᱮᱱᱟ, ᱟᱹᱠᱤᱱᱤᱡ ᱞᱟᱥᱴ ᱡᱟᱢᱟᱭ ᱡᱟᱦᱟᱸ ᱠᱟᱛᱷᱟᱭ ᱞᱟᱹᱭ ᱥᱚᱫᱚᱨ ᱞᱮᱜᱼᱟ ᱡᱮ ᱤᱧᱟᱹᱜ ᱚᱲᱟᱜ ᱠᱷᱚᱡ 50,000 ᱴᱟᱠᱟ ᱠᱩᱢᱵᱽᱲᱩ ᱟᱠᱟᱱᱟ ᱟᱨ ᱜᱟᱹᱰᱤ ᱰᱚᱠᱩᱢᱮᱱᱴᱥ ᱠᱩᱢᱵᱽᱲᱩ ᱟᱠᱟᱱᱟ, ᱟᱨ ᱚᱱᱟ ᱫᱚ ᱚᱠᱚᱭ ᱤᱫᱤ ᱠᱟᱜᱼᱟᱭ? ᱨᱤᱛᱤᱠᱟ ᱦᱮᱢᱵᱨᱚᱢᱮ ᱤᱫᱤ ᱠᱟᱜᱼᱟᱭ, ᱡᱟᱦᱟᱸᱭ ᱟᱹᱠᱤᱱ ᱮᱨᱟ ᱢᱮᱱᱛᱮ ᱦᱟᱸᱜ ᱥᱮᱠᱮᱱᱰ ᱢᱮᱨᱮᱡᱽ ᱠᱤᱱ ᱠᱚᱨᱟᱣ ᱞᱮᱜᱼᱟ᱾ ᱛᱚ ᱩᱱᱠᱤᱱᱟᱜ ᱧᱩᱛᱩᱢ ᱛᱮ ᱟᱞᱤᱜᱮᱥᱚᱱ ᱠᱤᱱ ᱟᱹᱜᱩ ᱞᱮᱜᱼᱟ ᱟᱨ ᱥᱳᱥᱟᱞ ᱢᱤᱰᱤᱭᱟ ᱨᱮᱠᱤᱱ ᱞᱟᱹᱭ ᱥᱚᱫᱚᱨ ᱞᱮᱜᱼᱟ᱾ ᱤᱧ ᱴᱷᱮᱡ ᱠᱤᱱ ᱦᱮᱡ ᱞᱮᱱᱟ, ᱤᱧ ᱟᱹᱠᱤᱱᱟᱜ ᱵᱷᱤᱰᱤᱭᱳᱧ ᱵᱮᱱᱟᱣ ᱞᱮᱜᱼᱟ, ᱚᱱᱟ ᱥᱟᱞᱟᱜ ᱛᱮ ᱩᱱᱠᱤᱱ ᱟᱨᱦᱚᱸ ᱠᱤᱱ ᱪᱟᱞᱟᱣ ᱞᱮᱱᱟ, ᱚᱱᱠᱟᱜᱮ ᱯᱚᱱᱰᱤᱛ ᱜᱚᱢᱠᱮ ᱴᱷᱮᱱ ᱠᱤᱱ ᱪᱟᱞᱟᱣ ᱞᱮᱱᱟ, ᱚᱸᱰᱮ ᱦᱚᱸ ᱵᱷᱤᱰᱤᱭᱳ ᱩᱱᱠᱤᱱ ᱠᱤᱱ ᱵᱮᱱᱟᱣ ᱞᱮᱜᱼᱟ᱾ ᱥᱤᱝᱜᱩ ᱢᱟᱨᱰᱤ ᱴᱷᱮᱱ ᱠᱤᱱ ᱪᱟᱞᱟᱣ ᱞᱮᱱᱟ, ᱩᱱᱠᱤᱱ ᱫᱚ ᱵᱟᱹᱠᱤᱱ ᱧᱟᱢ ᱞᱮᱫ ᱠᱤᱱᱟ᱾ ᱥᱤᱝᱜᱷᱩ ᱢᱟᱨᱰᱤ ᱛᱟᱹᱠᱤᱱ ᱫᱚᱠᱤᱱ ᱪᱟᱞᱟᱣ ᱞᱮᱱᱟ, ᱵᱚᱞ ᱠᱷᱮᱞ ᱠᱤᱱ ᱪᱟᱞᱟᱣ ᱞᱮᱱᱟ, ᱩᱱᱠᱤᱱ ᱫᱚ ᱵᱟᱹᱠᱤᱱ ᱧᱟᱢ ᱞᱮᱫ ᱠᱤᱱᱟ, ᱚᱱᱟ ᱠᱷᱟᱹᱛᱤᱨ ᱩᱱᱠᱤᱱ ᱫᱚ ᱵᱷᱤᱰᱤᱭᱳ ᱵᱟᱹᱠᱤᱱ ᱵᱮᱱᱟᱣ ᱟᱠᱟᱫᱼᱟ᱾ ᱛᱚ ᱢᱟᱱᱮ ᱟᱹᱠᱤᱱᱟᱜ ᱵᱷᱤᱰᱤᱭᱳ ᱚᱱᱠᱟᱜᱮ ᱟᱨ ᱵᱟᱫ ᱵᱟᱹᱠᱤ ᱚᱠᱚᱭ ᱠᱚ ᱥᱟᱞᱟᱜ ᱠᱚᱱᱴᱟᱠᱴ ᱵᱟᱲᱟ ᱠᱟᱛᱮᱫ ᱦᱟᱸᱜ ᱵᱷᱤᱰᱤᱭᱳ ᱠᱤᱱ ᱵᱮᱱᱟᱣ ᱦᱚᱪᱚ ᱠᱟᱜ ᱠᱚᱣᱟ᱾ ᱛᱚ ᱡᱟᱦᱟᱸ ᱠᱟᱱ ᱜᱮ ᱩᱱᱠᱤᱱᱟᱜ ᱞᱟᱹᱭ ᱱᱚᱜᱼᱚᱭ ᱱᱚᱝᱠᱟ ᱛᱟᱦᱮᱸ ᱠᱟᱱᱟ᱾ ᱛᱚ ᱱᱚᱝᱠᱟ ᱟᱹᱞᱤᱧᱟᱜ ᱚᱲᱟᱜ ᱠᱷᱚᱡ 50,000 ᱴᱟᱠᱟ ᱠᱩᱢᱵᱽᱲᱩ ᱟᱠᱟᱱᱟ, ᱜᱟᱹᱰᱤ ᱰᱚᱠᱩᱢᱮᱱᱴᱥ ᱠᱩᱢᱵᱽᱲᱩ ᱟᱠᱟᱱᱟ, ᱟᱨ ᱤᱱ ᱦᱤᱞᱳᱜ ᱜᱮ ᱨᱤᱛᱤᱠᱟ ᱦᱮᱢᱵᱨᱚᱢ ᱛᱟᱹᱠᱤᱱ ᱟᱹᱠᱤᱱᱟᱜ ᱚᱲᱟᱜ ᱠᱷᱚᱡ ᱠᱤᱱ ᱧᱤᱨ ᱟᱠᱟᱱᱟ᱾ ᱛᱚ ᱚᱱᱮ ᱚᱱᱟ ᱠᱷᱟᱹᱛᱤᱨ ᱦᱟᱸᱜ ᱱᱩᱠᱤᱱᱟᱜ ᱡᱟᱹᱥᱛᱤ ᱰᱟᱣᱩᱴ ᱫᱚ ᱛᱮᱦᱮᱧ ᱡᱚᱠᱷᱚᱱ ᱨᱤᱛᱤᱠᱟ ᱦᱮᱢᱵᱨᱚᱢ ᱛᱟᱹᱠᱤᱱ ᱠᱤᱱ ᱧᱤᱨ ᱟᱠᱟᱱᱟ, ᱟᱞᱮ ᱚᱲᱟᱜ ᱠᱷᱚᱡ ᱠᱤᱱ ᱪᱟᱞᱟᱣᱮᱱᱟ, ᱛᱚ ᱱᱩᱠᱤᱱ ᱜᱮ ᱛᱚᱵᱮ ᱠᱤᱱ ᱠᱩᱢᱵᱽᱲᱩ ᱠᱟᱜᱼᱟ᱾ ᱚᱱᱟ ᱫᱚ ᱴᱷᱟᱹᱣᱠᱟᱹ ᱜᱮᱭᱟ, ᱡᱟᱦᱟᱸᱭ ᱦᱚᱸ ᱱᱚᱣᱟ ᱫᱚᱵᱚᱱ ᱵᱷᱟᱹᱵᱤ ᱫᱟᱲᱮᱭᱟᱜᱼᱟ᱾ ᱢᱤᱫ ᱦᱚᱲ ᱯᱨᱮᱡᱮᱱᱥ ᱮ ᱛᱟᱦᱮᱸ ᱠᱚᱜᱼᱟᱭ, ᱤᱱᱟᱹ ᱯᱚᱨᱮ ᱯᱩᱭᱥᱟᱹ ᱟᱫᱚᱜᱼᱟ, ᱩᱱᱤ ᱦᱚᱲ ᱟᱵᱥᱮᱱᱴ ᱮ ᱛᱟᱦᱮᱱᱟᱭ, ᱛᱚ ᱡᱟᱦᱟᱸᱭ ᱦᱚᱸᱵᱚᱱ ᱵᱷᱟᱹᱵᱤᱭᱟ ᱩᱱᱤ ᱜᱮ ᱯᱟᱞᱮ ᱤᱫᱤ ᱠᱟᱜᱼᱟᱭ, ᱚᱱᱟ ᱠᱷᱟᱹᱛᱤᱨ ᱯᱩᱭᱥᱟᱹ ᱦᱚᱸ ᱟᱫ ᱮᱱ ᱛᱤᱧᱟ᱾ ᱛᱚ ᱯᱩᱭᱥᱟᱹ ᱫᱚ ᱢᱟᱲᱟᱝ ᱠᱷᱚᱡ ᱟᱫ ᱞᱮᱱᱟ ᱥᱮ ᱛᱟᱭᱚᱢ ᱛᱮ ᱩᱱᱤ ᱪᱟᱞᱟᱣ ᱯᱚᱨᱮ ᱟᱫ ᱟᱠᱟᱱᱟ, ᱚᱱᱟ ᱢᱟ ᱦᱟᱸᱜ ᱵᱟᱵᱚᱱ ᱞᱟᱹᱭ ᱫᱟᱲᱮᱭᱟᱜᱼᱟ᱾ ᱢᱮᱱᱠᱷᱟᱱ ᱟᱹᱠᱤᱱᱟᱜ ᱟᱞᱤᱜᱮᱥᱚᱱ ᱡᱟᱦᱟᱸ ᱞᱮᱠᱟ ᱩᱱᱤ ᱞᱟᱥᱴ ᱡᱟᱶᱟᱭ ᱡᱟᱦᱟᱸ ᱞᱮᱠᱟ ᱠᱤᱱ ᱞᱟᱹᱭᱮᱜᱼᱟ, ᱵᱟᱝᱟ ᱨᱤᱛᱤᱠᱟ ᱦᱮᱢᱵᱨᱚᱢ ᱛᱟᱹᱠᱤᱱ ᱜᱮᱠᱤᱱ ᱤᱫᱤ ᱠᱟᱜᱼᱟ᱾ ᱛᱚ ᱱᱚᱰᱮ ᱦᱟᱸᱜ ᱟᱹᱰᱤ ᱫᱤᱱ ᱠᱷᱚᱡ ᱛᱟᱺᱜᱤ ᱛᱟᱲᱟᱜ ᱨᱮ ᱥᱟᱱᱟᱢ ᱦᱚᱲ ᱜᱮᱠᱚ ᱛᱟᱦᱮᱸ ᱠᱟᱱᱟ᱾ ᱡᱟᱦᱟᱸ ᱞᱮᱠᱟ ᱨᱤᱛᱤᱠᱟ ᱦᱮᱢᱵᱨᱚᱢ ᱧᱩᱛᱩᱢ ᱛᱮ ᱟᱭᱢᱟ ᱜᱟᱱ ᱠᱟᱛᱷᱟ ᱥᱳᱥᱟᱞ ᱢᱤᱰᱤᱭᱟ ᱨᱮ ᱯᱨᱚᱪᱟᱨ ᱮᱱᱟ, ᱵᱟᱰᱟᱭᱮᱱᱟ᱾ ᱠᱟᱛᱷᱟ ᱫᱚ ᱦᱩᱭᱩᱜ ᱠᱟᱱᱟ, ᱩᱱᱠᱤᱱ ᱱᱤᱛᱚᱜ ᱯᱷᱟᱭᱱᱟᱞᱤ ᱨᱤᱯᱞᱟᱭ ᱵᱷᱤᱰᱤᱭᱳ ᱠᱤᱱ ᱟᱹᱜᱩ ᱠᱟᱜᱼᱟ, ᱚᱱᱟ ᱵᱟᱠᱷᱨᱟ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱡ᱾ ᱨᱤᱛᱤᱠᱟ ᱦᱮᱢᱵᱨᱚᱢ ᱛᱤᱠᱤᱱ ᱟᱹᱰᱤ ᱟᱹᱰᱤ ᱥᱟᱨᱦᱟᱣ, ᱪᱮᱫᱟᱜ ᱥᱮ ᱱᱚᱣᱟ ᱫᱚ ᱫᱚᱨᱠᱟᱨ ᱠᱟᱱ ᱛᱟᱦᱮᱸᱫ ᱜᱮᱭᱟ᱾ ᱨᱤᱯᱞᱟᱭ ᱵᱷᱤᱰᱤᱭᱳ ᱟᱹᱜᱩ ᱫᱚ ᱫᱚᱨᱠᱟᱨ ᱠᱟᱱ ᱛᱟᱦᱮᱸᱫ ᱜᱮᱭᱟ᱾ ᱛᱤᱱ ᱵᱷᱳᱨ ᱢᱤᱫ ᱦᱚᱲ ᱥᱚᱫᱚᱨ ᱥᱟᱢᱟᱝ ᱛᱮ ᱵᱟᱭ ᱦᱤᱡᱩᱜᱼᱟ, ᱩᱱ ᱵᱷᱳᱨ ᱡᱷᱚᱛᱚ ᱦᱚᱲ ᱰᱟᱣᱩᱴ ᱨᱮᱜᱮ ᱠᱚ ᱛᱟᱦᱮᱱᱟ, ᱥᱟᱹᱨᱤᱜᱮ ᱱᱩᱭ ᱜᱮ ᱠᱩᱢᱵᱽᱲᱩ, ᱥᱟᱹᱨᱤᱜᱮ ᱱᱩᱭ ᱜᱮ ᱱᱚᱝᱠᱟᱱᱟᱭ ᱦᱟᱝᱠᱟᱱᱟᱭ, ᱵᱟᱨᱚ ᱛᱩᱥᱠᱟᱹ ᱚᱱᱠᱟ ᱠᱟᱛᱷᱟ ᱠᱚ ᱞᱟᱹᱭᱟ᱾ ᱟᱫᱚ ᱯᱷᱟᱭᱱᱟᱞᱤ ᱩᱱᱤ ᱥᱳᱥᱟᱞ ᱢᱤᱰᱤᱭᱟ ᱛᱮ ᱦᱮᱡ ᱟᱠᱟᱱᱟᱭ᱾ ᱛᱚ ᱚᱱᱟᱜᱮ ᱟᱹᱰᱤ ᱟᱹᱰᱤ ᱥᱟᱨᱦᱟᱣ᱾ ᱡᱟᱦᱳᱠ, ᱵᱟᱨ ᱯᱟᱦᱴᱟ ᱠᱷᱚᱡ ᱱᱤᱛ ᱦᱟᱸᱜ ᱠᱟᱛᱷᱟ ᱵᱟᱲᱟᱭᱚᱜᱼᱟ, ᱱᱟᱹᱭ ᱪᱮᱫ ᱮ ᱞᱟᱹᱭ ᱠᱮᱜᱼᱟᱭ, ᱱᱟᱹᱭ ᱪᱮᱫ ᱮ ᱞᱟᱹᱭ ᱠᱮᱜᱼᱟᱭ᱾ ᱛᱚ ᱱᱚᱰᱮ ᱫᱚ ᱦᱟᱸᱜ ᱛᱩᱞᱟᱹ ᱡᱚᱠᱷᱟ ᱫᱚ ᱦᱟᱸᱜ ᱟᱵᱚ ᱠᱚᱢᱮᱱᱴ ᱢᱟᱫᱽᱫᱷᱚᱢ ᱛᱮᱵᱚᱱ ᱛᱩᱞᱟᱹ ᱡᱚᱠᱷᱟ ᱫᱟᱲᱮᱭᱟᱜᱼᱟ, ᱢᱮᱱᱠᱷᱟᱱ ᱨᱤᱭᱮᱞ ᱨᱮᱫᱚ ᱟᱵᱚ ᱫᱚ ᱵᱟᱵᱚᱱ ᱛᱩᱞᱟᱹ ᱡᱚᱠᱷᱟ ᱫᱟᱲᱮᱭᱟᱜᱼᱟ᱾ ᱨᱤᱭᱮᱞ ᱨᱮᱫᱚ ᱚᱠᱟᱨᱮ ᱛᱩᱞᱟᱹ ᱡᱚᱠᱷᱟᱜᱼᱟ? ᱚᱱᱟ ᱫᱚ ᱯᱩᱞᱤᱥ ᱥᱴᱮᱥᱚᱱ ᱨᱮ, ᱵᱟᱠᱷᱟᱡ ᱠᱳᱨᱴ ᱨᱮ ᱵᱤᱪᱟᱹᱨ ᱚᱠᱛᱚ᱾ ᱡᱩᱫᱤ ᱥᱟᱹᱨᱤᱜᱮ ᱨᱤᱛᱤᱠᱟ ᱦᱮᱢᱵᱨᱚᱢ ᱛᱟᱹᱠᱤᱱ ᱠᱤᱱ ᱤᱫᱤ ᱠᱟᱜᱼᱟ, ᱛᱚ ᱚᱱᱟ ᱦᱤᱥᱟᱹᱵ ᱛᱮ ᱩᱱᱠᱤᱱᱟᱜ ᱞᱟᱹᱭ ᱦᱚᱸ ᱠᱮᱥ ᱠᱟᱛᱷᱟ, ᱛᱚ ᱚᱱᱟ ᱨᱮᱦᱚᱸ ᱤᱧ ᱠᱟᱹᱴᱤᱡ ᱥᱟᱯᱳᱨᱴ ᱤᱧ ᱮᱢᱟ ᱠᱤᱱᱟ ᱡᱮ ᱠᱮᱥ ᱫᱚᱨᱠᱟᱨ ᱠᱟᱱ ᱜᱮᱭᱟ᱾ ᱡᱮ ᱱᱩᱠᱤᱱ ᱦᱟᱸᱜ ᱞᱟᱥᱴ ᱡᱟᱶᱟᱭ ᱡᱟᱦᱟᱸᱭ ᱠᱤᱱ ᱛᱟᱦᱮᱸ ᱠᱟᱱᱟ, ᱩᱱᱠᱤᱱ ᱠᱮᱥ ᱫᱚᱨᱠᱟᱨ ᱠᱟᱱᱟ᱾ ᱟᱨ ᱡᱩᱫᱤ ᱥᱟᱹᱨᱤᱜᱮ ᱟᱹᱠᱤᱱᱟᱜ ᱦᱚᱸ ᱟᱫ ᱟᱠᱟᱱᱟ, ᱚᱱᱟ ᱫᱚ ᱠᱮᱥ ᱦᱟᱱᱛᱮ ᱪᱟᱞᱟᱜᱼᱟ, ᱢᱟᱲᱟᱝ ᱥᱮᱫ ᱠᱳᱨᱴ ᱥᱮᱱ ᱪᱟᱞᱟᱜᱼᱟ, ᱚᱸᱰᱮ ᱠᱚ ᱵᱤᱪᱟᱹᱨᱟᱠᱚ, ᱟᱪᱟᱨᱟᱠᱚ, ᱚᱸᱰᱮ ᱠᱚ ᱵᱟᱲᱟᱭ ᱫᱟᱲᱮᱭᱟᱜᱼᱟ ᱵᱟᱝᱟ ᱚᱠᱚᱭ ᱥᱟᱹᱨᱤᱜᱮ ᱤᱫᱤ ᱠᱟᱜᱼᱟᱭ᱾ ᱟᱨ ᱟᱵᱚᱣᱟᱜ ᱵᱤᱪᱟᱹᱨ ᱵᱮᱵᱫᱷᱟᱱ ᱢᱟ ᱢᱮᱱᱟᱜ ᱠᱟᱜ ᱜᱮᱭᱟ, ᱱᱚᱜᱼᱚᱭ ᱡᱮ ᱡᱟᱦᱟᱸ ᱞᱮᱠᱟ ᱟᱵᱚ ᱢᱟᱹᱡᱷᱤ ᱯᱟᱨᱜᱟᱱᱟ ᱫᱩᱲᱩᱵ ᱟᱠᱚ, ᱢᱚᱬᱮ ᱦᱚᱲ ᱠᱚ ᱫᱩᱲᱩᱵᱼᱟ, ᱚᱸᱰᱮ ᱠᱚ ᱵᱤᱪᱟᱹᱨᱟ᱾ ᱟᱨ ᱚᱱᱟ ᱵᱤᱪᱟᱹᱨᱴᱟ ᱥᱚᱢᱵᱷᱚᱵᱚᱜᱼᱟ ᱥᱮ ᱵᱟᱝᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ ᱜᱮᱨᱮᱱᱴᱤ᱾ ᱠᱟᱨᱚᱱ ᱦᱩᱭᱩᱜ ᱠᱟᱱᱟ, ᱨᱤᱛᱤᱠᱟ ᱦᱮᱢᱵᱨᱚᱢ ᱠᱞᱤᱭᱟᱨᱞᱤ ᱞᱟᱹᱭᱮᱫᱼᱟᱭ, ᱚᱱᱟ ᱯᱷᱳᱱ ᱠᱚᱞ ᱡᱟᱦᱟᱸ ᱨᱮᱠᱚᱨᱰᱤᱝ ᱚᱱᱟ ᱵᱷᱟᱭᱨᱟᱞᱚᱜ ᱠᱟᱱᱟ, ᱚᱱᱟ ᱦᱚᱸᱧ ᱟᱸᱡᱚᱢ ᱞᱮᱜᱼᱟ᱾ ᱛᱚ ᱚᱱᱟᱨᱮ ᱞᱟᱹᱭᱮᱫᱼᱟᱭ ᱡᱮ ᱤᱧ ᱫᱚ ᱵᱟᱹᱧ ᱥᱮᱱᱚᱜᱼᱟ ᱱᱤᱛᱚᱜ ᱫᱚ, ᱱᱤᱛᱚᱜ ᱫᱚ ᱤᱧ ᱫᱚ ᱵᱟᱹᱧ ᱥᱮᱱᱚᱜᱼᱟ, ᱟᱢ ᱴᱷᱮᱡ ᱫᱚ ᱵᱟᱹᱧ ᱨᱩᱣᱟᱹᱲᱚᱜᱼᱟ᱾ ᱱᱩᱭ ᱠᱚᱲᱟᱭ ᱞᱟᱹᱭᱮᱫᱼᱟ, ᱵᱟᱝᱟ, ᱦᱮᱡ ᱨᱩᱣᱟᱹᱲᱚᱜ ᱢᱮᱧ ᱫᱚᱦᱚ ᱢᱮᱭᱟ᱾ ᱨᱤᱛᱤᱠᱟ ᱦᱮᱢᱵᱨᱚᱢᱮ ᱞᱟᱹᱭᱮᱫᱼᱟ, ᱵᱟᱹᱧ ᱥᱮᱱᱚᱜᱼᱟ ᱤᱧ ᱫᱚ, ᱟᱢ ᱴᱷᱮᱡ ᱫᱚ ᱡᱟᱢᱟᱭ ᱦᱚᱸ ᱵᱟᱹᱧ ᱡᱟᱢᱟᱭᱚᱜᱼᱟ, ᱤᱧ ᱫᱚ ᱵᱟᱹᱧ ᱥᱮᱱᱚᱜᱼᱟ᱾ ᱟᱨ ᱵᱟᱭ ᱦᱤᱡᱩᱜ ᱠᱷᱟᱱ ᱫᱚ ᱵᱤᱪᱟᱹᱨ ᱫᱚ ᱪᱤᱠᱟᱹ ᱜᱟᱱᱚᱜᱼᱟ? ᱱᱚᱣᱟ ᱫᱩᱲᱩᱵ ᱠᱟᱛᱮ ᱵᱤᱪᱟᱹᱨ ᱫᱚ ᱥᱚᱢᱵᱷᱚᱵ ᱫᱚ ᱵᱟᱭ ᱜᱟᱱᱚᱜᱼᱟ᱾ ᱵᱟᱨ ᱯᱟᱥᱴᱟ ᱨᱮᱱ ᱩᱱᱠᱤᱱ ᱵᱟᱱᱟ ᱦᱚᱲ ᱛᱟᱦᱮᱸ ᱫᱚᱨᱠᱟᱨ ᱚᱸᱰᱮ ᱯᱨᱮᱡᱮᱱᱥ ᱨᱮ, ᱮᱸᱰᱮᱭᱮᱱᱟ ᱚᱱᱟ ᱵᱤᱪᱟᱹᱨ ᱫᱚ ᱥᱚᱢᱵᱷᱚᱵᱼᱟ᱾ ᱟᱨ ᱥᱚᱢᱵᱷᱚᱵᱚᱜᱼᱟ ᱱᱤᱛᱚᱜ ᱠᱳᱨᱴ ᱠᱚᱪᱟᱹᱨᱤ ᱠᱟᱛᱷᱟ ᱫᱚ ᱥᱚᱢᱵᱷᱚᱵᱚᱜᱼᱟ, ᱡᱩᱫᱤ ᱱᱩᱭ ᱠᱮᱥ ᱫᱟᱲᱮᱭᱟᱜᱼᱟᱭ, ᱛᱚ ᱚᱱᱟ ᱯᱩᱞᱤᱥ ᱥᱴᱮᱥᱚᱱ ᱦᱟᱹᱱᱤ ᱠᱚ ᱠᱷᱚᱵᱚᱨ ᱟᱭᱟ ᱠᱤ ᱱᱚᱢᱵᱚᱨ ᱠᱚ ᱛᱟᱦᱮᱸ ᱠᱚᱜᱼᱟ, ᱩᱱᱤ ᱯᱷᱳᱱ ᱠᱟᱛᱮ ᱠᱚ ᱢᱮᱛᱟᱭᱟ, "ᱟᱢ ᱦᱤᱡᱩᱜ ᱢᱮ ᱱᱤᱱᱟᱹᱜ ᱫᱤᱱ ᱵᱷᱤᱛᱤᱨ ᱨᱮ ᱡᱟᱦᱟᱱᱟᱜ ᱜᱮ", ᱛᱟᱨᱯᱚᱨᱮ ᱚᱱᱟ ᱢᱤᱫᱴᱟᱝ ᱯᱷᱟᱭᱥᱟᱞᱟᱜᱼᱟ ᱡᱮ ᱤᱫᱤ ᱠᱟᱜᱼᱟᱭ ᱥᱮ ᱵᱟᱝᱟ, ᱚᱱᱠᱟᱛᱮ ᱥᱚᱢᱟᱫᱷᱟᱱ ᱦᱩᱭ ᱫᱟᱲᱮᱭᱟᱜᱼᱟ᱾ ᱟᱫᱚ ᱚᱱᱟ ᱫᱚ ᱟᱹᱠᱤᱱᱟᱜ ᱵᱮᱯᱟᱨ ᱠᱟᱱᱟ᱾ ᱩᱱᱤ ᱠᱚᱲᱟᱭ ᱠᱮᱥᱟᱭ ᱵᱟᱭ ᱠᱮᱥᱟᱭ, ᱩᱱᱤ ᱫᱟᱭᱟᱭ ᱵᱩᱡᱷᱟᱹᱣᱮᱫᱼᱟᱭ ᱥᱮ ᱠᱩᱥᱤ ᱵᱩᱡᱷᱟᱹᱣᱮᱫᱼᱟᱭ ᱥᱮ ᱨᱟᱹᱜᱤ ᱵᱩᱡᱷᱟᱹᱣᱮᱫᱼᱟᱭ, ᱚᱱᱟ ᱫᱚ ᱚᱱᱟ ᱦᱤᱥᱟᱹᱵ ᱛᱮ ᱩᱱᱤ ᱠᱮᱥᱟᱭ ᱥᱮ ᱵᱟᱝᱟ, ᱚᱱᱟ ᱟᱡᱟᱜ ᱵᱮᱯᱟᱨ ᱠᱟᱱᱟ᱾ ᱟᱨ ᱥᱟᱹᱨᱤ ᱜᱮ ᱩᱱᱤ ᱡᱩᱫᱤ ᱠᱚᱱᱯᱷᱟᱨᱢᱚᱜ ᱠᱟᱱᱟᱭ ᱨᱤᱛᱤᱠᱟ ᱦᱮᱢᱵᱨᱚᱢ ᱜᱮ ᱯᱩᱭᱥᱟᱹ ᱤᱫᱤ ᱠᱟᱜᱼᱟᱭ, ᱚᱱᱟ ᱠᱮᱥ ᱨᱮᱦᱚᱸ ᱩᱱᱤ FIR ᱮ ᱮᱢᱟᱭ ᱢᱮᱱᱛᱮ ᱵᱩᱡᱷᱟᱹᱜᱼᱟ᱾ ᱟᱨ ᱡᱩᱫᱤ ᱩᱱᱤ ᱠᱚᱱᱯᱷᱟᱨᱢ ᱵᱟᱹᱱᱩᱜ ᱮᱭᱟ ᱨᱤᱛᱤᱠᱟ ᱦᱮᱢᱵᱨᱚᱢ ᱯᱩᱭᱥᱟᱹᱭ ᱤᱫᱤ ᱠᱟᱜᱼᱟᱭ, ᱛᱚ ᱩᱱᱤ ᱫᱚ ᱵᱟᱭ ᱠᱮᱥᱟ᱾ ᱛᱚ ᱱᱚᱰᱮ ᱠᱷᱚᱡ ᱵᱟᱨᱭᱟ ᱡᱤᱱᱤᱥ ᱫᱚ ᱠᱞᱤᱭᱟᱨ ᱤᱧ ᱵᱩᱡᱷᱟᱹᱣ ᱠᱮᱜᱼᱟ᱾ ᱡᱩᱫᱤ ᱨᱤᱛᱤᱠᱟ ᱦᱮᱢᱵᱨᱚᱢ ᱯᱩᱭᱥᱟᱹᱭ ᱤᱫᱤ ᱠᱟᱜᱼᱟᱭ, ᱛᱚ ᱴᱷᱟᱹᱣᱠᱟᱹ ᱜᱮᱭᱟ ᱩᱱᱤ ᱠᱚᱲᱟ ᱦᱟᱸᱜ ᱠᱮᱥᱟᱭ᱾ ᱱᱚᱰᱮ ᱠᱷᱚᱡ ᱵᱟᱰᱟᱭᱚᱜ ᱠᱟᱱᱟ 50,000 ᱴᱟᱠᱟ ᱨᱮᱱᱟᱜ ᱵᱮᱯᱟᱨ᱾ ᱡᱩᱫᱤ ᱩᱱᱤ ᱵᱟᱭ ᱠᱮᱥᱮᱜᱼᱟᱭ ᱩᱱᱤ ᱠᱚᱲᱟ, ᱛᱚ ᱱᱚᱰᱮ ᱠᱷᱚᱡ ᱵᱟᱰᱟᱭᱚᱜ ᱠᱟᱱᱟ ᱦᱩᱭ ᱫᱟᱲᱮᱭᱟᱜᱼᱟ ᱩᱱᱤ ᱠᱚᱲᱟ ᱮᱲᱮᱭ ᱞᱟᱹᱭ ᱠᱟᱜᱼᱟᱭ ᱱᱚᱣᱟ ᱫᱚ᱾ ᱡᱩᱫᱤ ᱠᱮᱥᱮᱜᱼᱟᱭ ᱥᱟᱹᱨᱤ ᱜᱮᱭᱟ, ᱡᱩᱫᱤ ᱵᱟᱭ ᱠᱮᱥᱮᱜᱼᱟᱭ ᱛᱚᱵᱮ ᱫᱚ ᱩᱱᱤ ᱠᱚᱲᱟ ᱮᱲᱮᱭ ᱞᱟᱹᱭ ᱠᱟᱜᱼᱟᱭ, ᱦᱩᱭ ᱫᱟᱲᱮᱭᱟᱜᱼᱟ, ᱱᱚᱣᱟᱧ ᱞᱟᱹᱭᱮᱜᱼᱟ᱾ ᱟᱪᱪᱷᱟ, ᱨᱤᱛᱤᱠᱟ ᱦᱮᱢᱵᱨᱚᱢᱟᱜ ᱠᱟᱛᱷᱟ ᱵᱚᱱ ᱞᱟᱹᱭᱟ᱾ ᱨᱤᱛᱤᱠᱟ ᱦᱮᱢᱵᱨᱚᱢ ᱡᱩᱫᱤ ᱥᱟᱹᱨᱤ ᱜᱮ ᱞᱟᱹᱭᱮᱜᱼᱟᱭ ᱩᱱᱤ ᱵᱟᱭ ᱤᱫᱤ ᱠᱟᱜᱼᱟᱭ, ᱛᱚᱵᱮ ᱱᱚᱰᱮ ᱢᱤᱫ ᱫᱷᱟᱣ ᱜᱟᱱ ᱤᱧ ᱢᱟᱧ ᱞᱟᱹᱭᱟ ᱵᱤᱪᱟᱹᱨ ᱛᱮᱦᱚᱸ ᱦᱤᱡᱩᱜ ᱫᱚᱨᱠᱟᱨ ᱛᱟᱦᱮᱸᱜᱼᱟ᱾ ᱟᱫᱚ ᱩᱱᱤ ᱦᱟᱸᱜ ᱪᱮᱫ ᱠᱷᱟᱹᱛᱤᱨ ᱵᱟᱭ ᱦᱤᱡᱩᱜᱼᱟ, ᱚᱱᱟ ᱟᱹᱲᱤᱥ ᱛᱮ ᱚᱱᱮ ᱡᱮ ᱵᱟᱝ ᱦᱮᱡ ᱥᱟᱱᱟᱭᱮ ᱠᱟᱱᱟ, ᱛᱚ ᱚᱱᱟ ᱦᱩᱭ ᱫᱟᱲᱮᱭᱟᱜᱼᱟ᱾ ᱢᱮᱱᱠᱷᱟᱱ ᱵᱤᱪᱟᱹᱨ ᱨᱮ ᱛᱟᱦᱮᱸ ᱞᱮᱱᱠᱷᱟᱱ ᱚᱱᱟ ᱠᱞᱤᱭᱟᱨ ᱠᱟᱴ ᱵᱟᱲᱟᱭ ᱠᱚᱜᱼᱟ᱾ ᱚᱸᱰᱮ ᱦᱚᱸ ᱢᱤᱫᱴᱟᱝ ᱵᱷᱤᱰᱤᱭᱳ ᱵᱮᱱᱟᱣ ᱠᱟᱛᱮᱫ ᱚᱱᱟ ᱥᱳᱥᱟᱞ ᱢᱤᱰᱤᱭᱟ ᱨᱮ ᱟᱲᱟᱜ ᱞᱮᱠᱷᱟᱱ ᱫᱚ ᱦᱚᱲ ᱠᱚ ᱴᱷᱤᱠᱟᱹ ᱫᱟᱲᱮᱭᱟᱜᱼᱟ, ᱵᱟᱝᱟ ᱱᱚᱜᱼᱚᱭ ᱱᱚᱣᱟ ᱯᱷᱟᱭᱥᱞᱟ ᱦᱩᱭᱱᱟ ᱢᱮᱱᱛᱮ᱾ ᱛᱚ ᱚᱱᱠᱟ ᱛᱮᱦᱚᱸ ᱢᱤᱫ ᱥᱟᱶᱛᱮ ᱥᱚᱞᱵᱷ, ᱚᱱᱟ ᱦᱚᱸ ᱢᱤᱫᱴᱟᱝ ᱥᱚᱞᱵᱷ ᱨᱮᱱᱟᱜ ᱦᱚᱨ ᱠᱟᱱ ᱜᱮᱭᱟ, ᱥᱚᱢᱟᱫᱷᱟᱱ ᱨᱮᱱᱟᱜ ᱦᱚᱨ ᱠᱟᱱᱟ᱾ ᱚᱱᱟ ᱢᱤᱫᱴᱟᱝ ᱫᱚᱨᱠᱟᱨᱚᱜ ᱠᱟᱱ ᱛᱟᱦᱮᱸᱫ᱾ ᱡᱩᱫᱤ ᱦᱚᱸ ᱵᱟᱭ ᱦᱤᱡᱩᱜ ᱠᱟᱱᱟ, ᱡᱩᱫᱤ ᱠᱮᱥ ᱠᱟᱥ ᱛᱮ ᱦᱟᱸᱰᱮ ᱠᱤᱱ ᱧᱟᱯᱟᱢ ᱠᱟᱱᱟ ᱯᱩᱞᱤᱥ ᱥᱴᱮᱥᱚᱱ ᱨᱮ, ᱚᱸᱰᱮ ᱢᱟ ᱵᱟᱰᱟᱭᱚᱜ ᱠᱟᱱ ᱜᱮᱭᱟ᱾ ᱟᱨ ᱢᱤᱫᱴᱟᱝ ᱠᱟᱛᱷᱟ ᱨᱤᱛᱤᱠᱟ ᱦᱮᱢᱵᱨᱚᱢ ᱛᱟᱹᱠᱤᱱ ᱠᱤᱱ ᱞᱟᱹᱭ ᱠᱮᱜᱼᱟ ᱡᱮ ᱟᱹᱠᱤᱱᱟᱜ ᱠᱩᱥᱤ ᱛᱮᱠᱤᱱ ᱪᱟᱞᱟᱣ ᱞᱮᱱᱟ, ᱟᱹᱠᱤᱱᱟᱜ ᱠᱩᱥᱤ ᱛᱮᱜᱮ ᱠᱤᱱ ᱚᱰᱚᱠᱮᱱᱟ᱾ ᱛᱚ ᱱᱚᱣᱟ ᱫᱚ ᱟᱯᱟᱱ ᱟᱹᱯᱤᱱᱟᱜ ᱵᱮᱯᱟᱨ ᱠᱟᱱᱟ ᱵᱷᱟᱹᱭ, ᱱᱚᱣᱟ ᱫᱚ ᱚᱠᱚᱭ ᱦᱚᱸ ᱵᱟᱵᱚᱱ ᱵᱟᱫᱽᱫᱷᱚ ᱫᱟᱲᱮᱭᱟᱠᱚᱣᱟ ᱡᱮ ᱩᱱᱤ ᱡᱟᱶᱟᱭᱮᱱᱟᱭ ᱢᱤᱫ ᱦᱚᱲ, ᱚᱸᱰᱮ ᱠᱩᱥᱤ ᱵᱟᱭ ᱵᱩᱡᱷᱟᱹᱣ ᱞᱮᱫᱼᱟ, ᱩᱱᱤ ᱚᱰᱚᱠ ᱮᱱᱟᱭ, ᱩᱱᱤ ᱦᱚᱸ ᱠᱩᱥᱤ ᱛᱮᱜᱮ ᱪᱟᱞᱟᱣ ᱞᱮᱱᱟᱭ, ᱠᱤᱱ ᱠᱤᱱ ᱨᱚᱯᱚᱲ ᱮᱱᱟ, ᱠᱩᱥᱤᱭᱮᱱᱟ ᱠᱤᱱ, ᱪᱟᱞᱟᱣᱮᱱᱟ ᱠᱤᱱ, ᱵᱮᱥ ᱵᱟᱭ ᱵᱩᱡᱷᱟᱹᱣ ᱞᱮᱫᱼᱟᱭ, ᱵᱟᱫᱽᱫᱷᱚᱭᱮᱱᱟᱭ ᱚᱰᱚᱠᱚᱜ ᱵᱟᱠᱷᱨᱟ, ᱚᱰᱚᱠ ᱦᱮᱡ ᱮᱱᱟᱭ᱾ ᱚᱱᱟ ᱦᱚᱸ ᱵᱟᱵᱚᱱ ᱞᱟᱹᱭ ᱫᱟᱲᱮᱭᱟᱜᱼᱟ, ᱜᱮᱨᱮᱱᱴᱤ ᱢᱤᱫ ᱦᱚᱲ ᱵᱚᱱ ᱛᱚᱞ ᱫᱚᱦᱚᱭᱟ, ᱩᱱᱤ ᱡᱩᱫᱤ ᱵᱮᱥ ᱵᱟᱭ ᱵᱩᱡᱷᱟᱹᱣᱟ ᱩᱱᱤ ᱪᱟᱞᱟᱜᱼᱟᱭ, ᱡᱚᱛᱚ ᱦᱚᱲᱟᱜ ᱜᱮ ᱚᱫᱷᱤᱠᱟᱨ ᱢᱮᱱᱟᱜ ᱠᱟᱜᱼᱟ᱾ ᱚᱱᱟ ᱫᱚ ᱜᱮᱨᱮᱱᱴᱤ ᱫᱚ ᱵᱟᱹᱱᱩᱜᱼᱟ, ᱟᱢ ᱡᱟᱶᱟᱭ ᱟᱠᱟᱱ ᱢᱟᱱᱮ ᱚᱸᱰᱮ ᱜᱮ ᱛᱟᱦᱮᱸ ᱦᱩᱭᱩᱜᱼᱟ᱾ ᱟᱫᱚ ᱱᱚᱝᱠᱟ ᱦᱚᱸ ᱟᱹᱰᱤᱜᱟᱱ ᱦᱚᱲ ᱵᱟᱨᱭᱟ ᱯᱮᱭᱟ ᱢᱟᱱᱮ ᱜᱤᱫᱽᱨᱟᱹ ᱮᱸᱜᱟᱛ ᱯᱚᱨᱮ ᱦᱚᱸᱠᱚ ᱪᱟᱞᱟᱜ ᱠᱟᱱᱟ, ᱩᱱᱟᱹᱜ ᱫᱤᱱ ᱥᱚᱝᱥᱟᱨ ᱯᱚᱨᱮ ᱦᱚᱸᱠᱚ ᱥᱟᱦᱟᱜ ᱠᱟᱱᱟ, ᱚᱱᱟ ᱦᱚᱸᱵᱚᱱ ᱧᱮᱞ ᱠᱟᱜ ᱜᱮᱭᱟ᱾ ᱟᱪᱪᱷᱟ, ᱠᱚᱲᱟ ᱦᱚᱸ ᱡᱩᱫᱤ ᱵᱚᱱ ᱞᱟᱹᱭᱟ, ᱠᱚᱲᱟ ᱦᱚᱸ ᱵᱟᱨᱭᱟ ᱯᱮᱭᱟ ᱛᱟᱦᱮᱸ ᱠᱟᱛᱮᱫ ᱦᱚᱸ ᱮᱨᱟ, ᱟᱨᱦᱚᱸ 3 ᱱᱚᱢᱵᱚᱨ ᱢᱟᱱᱮ ᱟᱨ 4 ᱱᱚᱢᱵᱚᱨ ᱮᱨᱟ ᱦᱚᱸᱠᱚ ᱟᱹᱜᱩᱭᱮᱫ ᱠᱚᱣᱟ, ᱚᱱᱠᱟᱱ ᱠᱚ ᱦᱚᱸᱵᱚᱱ ᱧᱮᱞᱮᱫ ᱠᱚᱜᱮᱭᱟ᱾ ᱟᱨ ᱜᱤᱫᱽᱨᱟᱹ ᱯᱤᱫᱽᱨᱟᱹ ᱛᱟᱦᱮᱸ ᱠᱟᱛᱮᱫ ᱨᱮᱦᱚᱸ, ᱟᱞᱮ ᱥᱮᱫᱟᱜ ᱜᱷᱚᱴᱚᱱᱟ ᱢᱤᱫᱴᱟᱝ ᱤᱧ ᱞᱟᱹᱭᱟ, ᱢᱤᱫᱴᱟᱝ ᱠᱚᱲᱟ ᱨᱮᱱ ᱯᱮᱭᱟ ᱯᱮᱭᱟ ᱯᱩᱱᱭᱟᱹ ᱠᱩᱲᱤ ᱜᱤᱫᱽᱨᱟᱹ ᱛᱟᱭ, ᱯᱩᱱᱭᱟᱹ ᱠᱩᱲᱤ ᱜᱤᱫᱽᱨᱟᱹ᱾ ᱠᱚᱲᱟ ᱛᱚᱞᱟᱥ ᱨᱮ ᱯᱟᱞᱮ ᱛᱟᱦᱮᱸ ᱠᱟᱱᱟᱭ, ᱢᱟᱱᱮ ᱠᱚᱲᱟ ᱜᱤᱫᱽᱨᱟᱹ ᱛᱚᱞᱟᱥ ᱨᱮ ᱵᱟᱭ ᱧᱟᱢ ᱞᱮᱫ ᱠᱚᱣᱟᱭ, ᱡᱚᱠᱷᱚᱱ ᱩᱱᱤ ᱟᱡᱤᱡ ᱮᱨᱟ ᱴᱷᱮᱱ ᱠᱷᱚᱱ ᱯᱩᱱᱭᱟᱹ ᱠᱩᱲᱤ ᱜᱤᱫᱽᱨᱟᱹ ᱠᱚ ᱦᱩᱭᱱᱟ, ᱢᱩᱪᱟᱹᱫ ᱨᱮ ᱩᱱᱤ ᱠᱚᱲᱟᱭ ᱯᱷᱮᱨᱟᱨ ᱮᱱᱟᱭ, ᱯᱷᱮᱨᱟᱨ ᱮᱱᱛᱮ ᱟᱨ ᱢᱤᱫᱴᱟᱝ ᱮ ᱵᱟᱯᱞᱟᱭᱮᱱᱟᱭ᱾ ᱱᱤᱛᱚᱜ ᱟᱨ ᱢᱤᱫᱴᱟᱝ ᱡᱮ ᱵᱟᱯᱞᱟᱭᱮᱱ ᱫᱚ, ᱩᱱᱤ ᱜᱤᱫᱽᱨᱟᱹ ᱫᱚ ᱠᱚᱲᱟ ᱜᱤᱫᱽᱨᱟᱹ, ᱩᱰᱤ ᱠᱩᱥᱤ ᱨᱮ ᱢᱮᱱᱟᱭ ᱩᱱᱤ ᱫᱚ ᱦᱟᱹᱱᱤ ᱥᱟᱞᱟᱜ᱾ ᱱᱟᱸᱰᱮ ᱫᱚ ᱮᱨᱟ ᱦᱚᱸᱭ ᱵᱟᱹᱜᱤ ᱠᱮᱫᱮᱭᱟ, ᱯᱩᱱᱭᱟᱹ ᱯᱩᱱᱭᱟᱹ ᱠᱩᱲᱤ ᱜᱤᱫᱽᱨᱟᱹ ᱦᱚᱸᱭ ᱵᱟᱹᱜᱤ ᱠᱮᱫ ᱠᱚᱣᱟᱭ᱾ ᱛᱚ ᱪᱮᱫ ᱚᱠᱚᱭᱟᱜ ᱪᱮᱫ ᱟᱠᱟ ᱵᱚᱱ ᱵᱷᱟᱹᱵᱤᱭᱟ ᱱᱚᱣᱟ, ᱚᱠᱚᱭᱟᱜ ᱵᱷᱩᱞ? ᱢᱟᱱᱮ ᱠᱚᱲᱟᱣᱟᱜ ᱪᱤᱱᱛᱟᱹ ᱫᱷᱟᱨᱟ ᱦᱚᱸ ᱱᱚᱝᱠᱟᱱᱟᱜ ᱢᱮᱱᱟᱜ ᱠᱟᱜᱼᱟ, ᱠᱚᱲᱟ ᱦᱚᱸᱠᱚ ᱵᱷᱩᱞᱮᱫ ᱜᱮᱭᱟ ᱱᱚᱝᱠᱟ᱾ ᱛᱚ ᱚᱱᱟ ᱠᱮᱥ ᱨᱮ ᱨᱤᱛᱤᱠᱟ ᱦᱮᱢᱵᱨᱚᱢ ᱡᱩᱫᱤ ᱠᱩᱲᱤ ᱯᱟᱥᱴᱟ ᱛᱮᱵᱚᱱ ᱥᱟᱵᱮ ᱠᱟᱱᱟ, ᱠᱩᱲᱤ ᱵᱷᱩᱞᱮᱜᱼᱟᱭ, ᱚᱱᱠᱟᱱᱟᱜ ᱠᱮᱥ ᱦᱚᱸ ᱧᱮᱞᱚᱜ ᱠᱟᱱ ᱜᱮᱭᱟ ᱠᱩᱲᱤ ᱯᱟᱥᱴᱟ ᱨᱮ, ᱠᱚᱲᱟ ᱠᱮᱥ ᱨᱮᱦᱚᱸ ᱧᱮᱞᱚᱜ ᱠᱟᱱ ᱜᱮᱭᱟ᱾ ᱟᱫᱚ ᱱᱚᱣᱟ ᱫᱚ ᱟᱯᱟᱱ ᱟᱹᱯᱤᱱ ᱢᱚᱱᱮ ᱠᱟᱛᱷᱟ, ᱚᱠᱚᱭ ᱥᱟᱞᱟᱜ ᱚᱠᱚᱭ, ᱢᱤᱢᱤᱫᱴᱟᱝ ᱦᱚᱲ ᱫᱚ ᱯᱩᱨᱟᱹ ᱫᱩᱠ ᱥᱩᱠ ᱥᱟᱦᱟᱣ ᱠᱟᱛᱮᱫ ᱥᱟᱨᱟ ᱡᱤᱵᱚᱱ ᱠᱚ ᱛᱟᱦᱮᱱ ᱠᱟᱱᱟ᱾ ᱫᱩᱠ ᱥᱩᱠ ᱢᱮᱱᱫᱚ ᱚᱠᱚᱭ ᱦᱚᱸ ᱟᱹᱰᱤ ᱨᱟᱹᱥᱠᱟᱹ ᱨᱮᱫᱚ ᱵᱟᱹᱱᱩᱜ ᱠᱚᱣᱟ, ᱡᱷᱚᱛᱚ ᱦᱚᱲ ᱜᱮ, ᱡᱷᱚᱛᱚ ᱯᱷᱮᱢᱤᱞᱤ ᱨᱮᱜᱮ᱾ ᱛᱤᱥ ᱠᱚ ᱛᱟᱯᱟᱢ ᱠᱟᱱᱟ, ᱛᱤᱥ ᱠᱚ ᱨᱟᱜᱮᱜᱼᱟ, ᱛᱤᱥ ᱫᱚᱠᱚ ᱞᱟᱸᱫᱟᱭᱮᱜᱼᱟ, ᱚᱱᱠᱟ ᱛᱮᱜᱮ ᱥᱚᱝᱥᱟᱨ ᱫᱚ ᱪᱟᱹᱞᱩᱜ ᱠᱟᱱᱟ᱾ ᱥᱚᱝᱥᱟᱨ ᱨᱮᱱᱟᱜ ᱱᱤᱭᱚᱢ ᱜᱮ ᱱᱚᱣᱟ, ᱵᱟᱠᱚ ᱞᱟᱹᱭᱟ ᱥᱩᱠ ᱯᱚᱨᱮ ᱫᱩᱠ, ᱫᱩᱠ ᱯᱚᱨᱮ ᱥᱩᱠ᱾ ᱚᱱᱟ ᱠᱷᱟᱹᱛᱤᱨ ᱢᱩᱪᱟᱹᱫ ᱨᱮ ᱨᱤᱛᱤᱠᱟ ᱦᱮᱢᱵᱨᱚᱢ, ᱡᱟᱦᱟᱸᱭ ᱦᱟᱸᱜ ᱵᱷᱟᱭᱨᱟᱞ ᱞᱮᱱᱟ ᱠᱤᱱ, ᱩᱱᱠᱤᱱ ᱢᱤᱫᱴᱟᱝ ᱢᱮᱥᱮᱡᱽ ᱞᱮᱠᱟᱛᱤᱧ ᱮᱢᱟ ᱠᱤᱱᱟ᱾ ᱱᱚᱣᱟ ᱫᱚ ᱠᱟᱹᱢᱤᱨᱮ ᱞᱟᱜᱟᱜ ᱜᱮᱭᱟ ᱡᱩᱫᱤ ᱠᱤᱱ ᱟᱸᱡᱚᱢ ᱠᱷᱟᱱ ᱫᱚ᱾ ᱢᱟᱱᱮ ᱥᱚᱝᱥᱟᱨ ᱨᱮᱫᱚ ᱚᱠᱟ ᱨᱮᱦᱚᱸ ᱡᱮ ᱱᱚᱣᱟ ᱫᱩᱠ ᱵᱟᱹᱱᱩᱜᱼᱟ ᱢᱮᱱᱛᱮ ᱫᱚ ᱠᱟᱛᱷᱟ ᱫᱚ ᱵᱟᱝ᱾ ᱫᱩᱠ ᱫᱚ ᱢᱮᱱᱟᱜ ᱜᱮᱭᱟ ᱜᱚᱴᱟ ᱜᱮ, ᱥᱩᱠ ᱦᱚᱸ ᱢᱮᱱᱟᱜᱼᱟ, ᱫᱩᱠ ᱫᱚ ᱢᱮᱱᱟᱜᱼᱟ᱾ ᱚᱱᱟ ᱠᱷᱟᱹᱛᱤᱨ ᱟᱹᱵᱤᱱ ᱡᱩᱫᱤ ᱡᱟᱦᱟᱸ ᱨᱮᱜᱮ ᱪᱟᱞᱟᱣ ᱠᱟᱛᱮᱫ ᱯᱩᱨᱟᱹ ᱵᱤᱱ, ᱢᱟᱱᱮ ᱯᱟᱨᱢᱟᱱᱮᱱᱴ ᱵᱤᱱ ᱛᱟᱦᱮᱸ ᱩᱛᱟᱹᱨᱚᱜᱼᱟ ᱥᱮ, ᱛᱚᱵᱮ ᱫᱚ ᱢᱩᱪᱟᱹᱫ ᱫᱷᱟᱹᱵᱤᱡ, ᱵᱩᱰᱷᱤᱜ ᱫᱷᱟᱹᱵᱤᱡ ᱛᱚ ᱚᱱᱟ ᱥᱚᱝᱥᱟᱨ ᱨᱮᱜᱮ ᱟᱹᱵᱤᱱ, ᱢᱟᱱᱮ ᱟᱹᱵᱤᱱᱟᱜ ᱡᱤᱣᱤ ᱫᱚ ᱪᱟᱞᱟᱜᱼᱟ, ᱚᱸᱰᱮ ᱜᱮ ᱟᱹᱵᱤᱱᱟᱜ ᱴᱷᱟᱶ ᱫᱚ ᱵᱮᱱᱟᱜᱼᱟ᱾ ᱡᱩᱫᱤ ᱵᱤᱱ ᱛᱟᱦᱮᱸ ᱟᱴᱠᱟᱜᱼᱟ, ᱱᱚᱜᱼᱚᱭ ᱡᱮ ᱦᱟᱸᱰᱮᱧ ᱪᱟᱞᱟᱣᱮᱱᱟ, ᱱᱚᱰᱮ ᱚᱲᱟᱜ ᱵᱟᱹᱧ ᱠᱩᱥᱤᱭᱟᱜᱼᱟ, ᱚᱸᱰᱮ ᱠᱷᱚᱱᱤᱧ ᱚᱰᱚᱠᱮᱱᱟ, ᱱᱟᱸᱰᱮᱧ ᱪᱟᱞᱟᱣᱮᱱᱟ, ᱱᱩᱭ ᱠᱚᱲᱟ ᱵᱟᱹᱧ ᱠᱩᱥᱤᱭᱟᱫᱮᱭᱟ, ᱚᱸᱰᱮ ᱠᱷᱚᱱᱤᱧ ᱚᱰᱚᱠᱮᱱᱟ, ᱱᱟᱸᱰᱮᱧ ᱪᱟᱞᱟᱣᱮᱱᱟ, ᱱᱩᱠᱩ ᱫᱚᱠᱚ ᱨᱮᱸᱜᱮᱡ ᱜᱮᱭᱟ, ᱚᱸᱰᱮ ᱠᱷᱚᱱᱤᱧ ᱚᱰᱚᱠᱮᱱᱟ, ᱦᱟᱸᱰᱮᱧ ᱪᱟᱞᱟᱜᱼᱟ, ᱱᱩᱠᱩ ᱠᱚ ᱠᱤᱥᱟᱹᱬ ᱜᱮᱭᱟ, ᱢᱮᱱᱠᱷᱟᱱ ᱱᱩᱠᱩᱣᱟᱜ ᱵᱮᱵᱷᱟᱨ ᱴᱷᱤᱠ ᱵᱟᱹᱱᱩᱜᱼᱟ, ᱚᱸᱰᱮ ᱠᱷᱚᱱᱤᱧ ᱚᱰᱚᱠᱮᱱᱟ, ᱱᱚᱣᱟ ᱫᱚ ᱵᱟᱭ ᱴᱷᱤᱠᱟ᱾ ᱱᱚᱣᱟ ᱫᱚ ᱡᱷᱚᱛᱚ ᱥᱚᱝᱥᱟᱨ ᱨᱮᱜᱮ ᱢᱮᱱᱟᱜᱼᱟ᱾ ᱡᱟᱦᱟᱸ ᱛᱤᱱᱟᱹᱜ ᱜᱮ ᱠᱩᱲᱤ ᱜᱮᱠᱚ ᱡᱟᱶᱟᱭ ᱠᱟᱱᱟ, ᱠᱩᱞᱤ ᱠᱚᱵᱤᱱ᱾ ᱟᱹᱵᱤᱱᱤᱡ ᱟᱭᱳ ᱦᱚᱸ ᱡᱩᱫᱤ ᱵᱤᱱ ᱠᱩᱞᱤᱭᱮᱭᱟ ᱥᱮ, ᱩᱱᱤ ᱦᱚᱸ ᱫᱩᱠ ᱫᱚᱭ ᱧᱟᱢ ᱠᱟᱜ ᱜᱮᱭᱟ᱾ ᱠᱩᱞᱤᱭᱮ ᱵᱤᱱ, "ᱮ ᱭᱳ, ᱵᱟᱵᱟ ᱡᱚᱠᱷᱚᱱᱮ ᱟᱹᱜᱩ ᱠᱮᱫ ᱢᱮᱭᱟᱭ, ᱟᱢ ᱫᱚ ᱪᱮᱫ ᱫᱤᱱ ᱜᱮ ᱞᱟᱸᱫᱟ ᱞᱟᱸᱫᱟ ᱛᱮᱜᱮ ᱛᱮᱦᱮᱧ ᱫᱷᱟᱹᱵᱤᱡ ᱢᱮᱱᱟᱢᱟ? ᱟᱞᱮ ᱠᱚᱢ ᱡᱟᱱᱟᱢ ᱠᱮᱫ ᱞᱮᱭᱟ, ᱵᱮᱥ ᱨᱮᱜᱮ ᱥᱩᱠ ᱨᱮᱜᱮ ᱢᱮᱱᱟᱢᱟ?" ᱩᱱᱤ ᱦᱚᱸᱭ ᱞᱟᱹᱭᱟ, "ᱵᱟᱝᱟ, ᱟᱹᱞᱤᱧ ᱦᱚᱸ ᱢᱤᱢᱤᱫ ᱫᱤᱱ ᱞᱤᱧ ᱛᱟᱯᱟᱢ ᱛᱟᱦᱮᱸᱜᱼᱟ ᱴᱟᱠᱟ ᱯᱩᱭᱥᱟᱹ ᱤᱫᱤ ᱠᱟᱛᱮᱫ᱾ ᱚᱲᱟᱜ ᱦᱚᱸ ᱱᱟᱪᱟᱨ ᱜᱮ ᱛᱟᱵᱚᱱᱟ, ᱟᱹᱰᱤ ᱠᱚᱥᱴᱚ ᱛᱮ ᱟᱹᱞᱤᱧ ᱢᱮᱥᱟ ᱠᱟᱛᱮᱫ ᱢᱤᱫᱴᱟᱝ ᱚᱲᱟᱜ ᱞᱤᱧ ᱵᱮᱱᱟᱣ ᱠᱮᱜᱼᱟ᱾ ᱵᱷᱟᱸᱰᱟᱱ ᱵᱟᱯᱞᱟ ᱠᱚ ᱜᱚᱴᱟ ᱞᱤᱧ ᱪᱟᱞᱟᱣ ᱟᱠᱟᱱᱟ, ᱯᱩᱭᱥᱟᱹ ᱡᱚᱜᱟᱲ ᱠᱟᱛᱮᱫ, ᱤᱨᱩᱜ ᱟᱛᱮᱫ, ᱯᱩᱭᱥᱟᱹ ᱠᱚ ᱟᱹᱜᱩ ᱠᱟᱛᱮᱫ ᱞᱤᱧ ᱪᱟᱞᱟᱣ ᱟᱠᱟᱱᱟ᱾ ᱱᱩᱠᱩ ᱜᱤᱫᱽᱨᱟᱹ ᱠᱚ ᱚᱞ ᱯᱟᱲᱦᱟᱣ, ᱱᱤᱦᱟᱹᱛᱤ ᱟᱯᱮ ᱠᱚᱞᱤᱧ ᱚᱞ ᱯᱟᱲᱦᱟᱣ ᱠᱮᱫ ᱯᱮᱭᱟ, ᱤᱥᱠᱩᱞ ᱠᱚᱞᱤᱧ ᱵᱷᱮᱡᱟ ᱠᱮᱫ ᱯᱮᱭᱟ, ᱟᱹᱰᱤ ᱠᱚᱥᱴᱚ ᱠᱟᱛᱮᱫ ᱴᱟᱠᱟ ᱠᱚ ᱡᱚᱜᱟᱲ ᱠᱟᱛᱮᱫ ᱟᱯᱮ ᱠᱚᱞᱤᱧ ᱚᱞ ᱯᱟᱲᱦᱟᱣ ᱦᱚᱪᱚ ᱠᱟᱜ ᱯᱮᱭᱟ᱾" ᱱᱚᱣᱟ ᱦᱚᱸᱠᱤᱱ ᱞᱟᱹᱭᱟ ᱡᱷᱚᱛᱚ ᱠᱩᱲᱤ ᱜᱤᱫᱽᱨᱟᱹ ᱜᱮ, ᱡᱷᱚᱛᱚ ᱠᱩᱲᱤ ᱜᱤᱫᱽᱨᱟᱹ ᱜᱮ, ᱡᱷᱚᱛᱚ ᱚᱲᱟᱜ ᱨᱮᱜᱮ ᱠᱚᱥᱴᱚ ᱫᱚ ᱢᱮᱱᱟᱜ ᱠᱟᱜᱼᱟ᱾ ᱡᱮ ᱟᱵᱚ ᱨᱟᱹᱥᱠᱟᱹ ᱜᱮᱵᱚᱱ ᱠᱷᱚᱡᱚᱜᱼᱟ, ᱚᱱᱟ ᱫᱚ ᱵᱟᱝᱟ᱾ ᱚᱱᱟ ᱠᱷᱟᱹᱛᱤᱨ ᱡᱟᱦᱟᱸ ᱨᱮᱜᱮ ᱡᱩᱫᱤ ᱢᱟᱭᱤᱱᱰ ᱥᱮᱴ ᱠᱟᱛᱮᱫ ᱢᱤᱫ ᱴᱷᱮᱱ ᱵᱤᱱ ᱛᱟᱦᱮᱸ ᱟᱠᱚᱴᱚᱜᱼᱟ, ᱵᱟᱠᱚ ᱞᱟᱹᱭᱟ ᱚᱱᱮ ᱥᱮᱨᱮᱧ ᱨᱮ ᱵᱟᱹᱱᱩᱜᱼᱟ, ᱨᱩᱯ ᱛᱟᱦᱮᱱ ᱵᱷᱳᱨ ᱜᱮ ᱟᱢ ᱫᱚᱢ ᱜᱚᱨᱚᱵᱟ, ᱨᱩᱯ ᱪᱟᱞᱟᱣᱮᱱ ᱠᱷᱟᱱ ᱫᱚ ᱨᱚᱦᱚᱲ ᱡᱚᱡᱚ ᱞᱮᱠᱟ ᱚᱠᱚᱭ ᱦᱚᱸ ᱵᱟᱠᱚ ᱠᱩᱥᱤᱭᱟᱢᱟ᱾ ᱟᱫᱚ ᱱᱚᱣᱟ ᱫᱚ ᱢᱮᱱᱟᱜ ᱠᱟᱜᱼᱟ ᱥᱟᱹᱨᱤᱜᱮ᱾ ᱨᱩᱯ ᱢᱮᱱᱟᱜᱼᱟ, ᱢᱚᱱᱮ ᱫᱟᱲᱮᱜᱼᱟ, ᱢᱚᱱᱮ, ᱢᱟᱭᱟᱢ ᱞᱚᱞᱚ ᱜᱮᱭᱟ, ᱢᱟᱭᱟᱢ ᱦᱮᱰᱮᱡᱚᱜ ᱠᱟᱱᱟ, ᱦᱟᱱᱛᱮ ᱱᱟᱛᱮ ᱵᱚᱱ ᱪᱟᱞᱟᱜ ᱠᱟᱱᱟ, ᱵᱷᱩᱵᱮᱱᱥᱚᱨ, ᱫᱤᱞᱞᱤ, ᱵᱚᱢᱵᱮ ᱜᱚᱴᱟ ᱵᱚᱱ ᱪᱟᱞᱟᱜ ᱠᱟᱱᱟ, ᱯᱩᱭᱥᱟᱹ ᱢᱮᱱᱟᱜᱼᱟ, ᱦᱟᱹᱱᱤ ᱯᱷᱳᱱ ᱛᱮ ᱮᱢᱟ ᱵᱚᱱ ᱠᱟᱱᱟ, ᱱᱟᱹᱭ ᱯᱷᱳᱱ ᱛᱮ ᱮᱢᱟ ᱵᱚᱱ ᱠᱟᱱᱟ᱾ ᱢᱤᱫᱴᱟᱝ ᱦᱟᱲᱟᱢ ᱦᱚᱲ ᱯᱷᱳᱱ ᱠᱟᱛᱮ ᱮ ᱠᱚᱭ ᱵᱚᱱᱟ, ᱮᱢᱟᱭᱟᱵᱚᱱ ᱯᱩᱭᱥᱟᱹ? ᱵᱟᱵᱚᱱ ᱮᱢᱟᱭᱟ᱾ ᱟᱵᱚ ᱵᱚᱱ ᱵᱟᱰᱟᱭᱟ ᱱᱩᱭ ᱵᱟᱭ ᱨᱤᱴᱟᱨᱱ ᱫᱟᱲᱮᱭᱟᱹᱧᱟ᱾ ᱠᱚᱲᱟ ᱦᱚᱲ ᱫᱚ, ᱠᱩᱲᱤ ᱦᱚᱲ ᱫᱚ, ᱦᱚᱸ, ᱩᱱᱤ ᱵᱟᱰᱟᱭᱟ ᱱᱩᱭ ᱫᱚᱭ ᱨᱤᱴᱟᱨᱱ ᱫᱟᱲᱮᱭᱟᱹᱧᱟ, ᱱᱩᱭ ᱴᱷᱮᱱ ᱫᱟᱲᱮ ᱢᱮᱱᱟᱜᱼᱟ᱾ ᱛᱚ ᱨᱩᱯ ᱛᱟᱦᱮᱱ ᱵᱷᱳᱨ ᱫᱚ ᱡᱷᱚᱛᱚ ᱦᱚᱲ ᱜᱮᱠᱚ ᱠᱩᱞᱤ ᱢᱮᱭᱟ, ᱨᱩᱯ ᱪᱟᱵᱟᱜᱼᱟ, ᱚᱠᱚᱭ ᱦᱚᱸ ᱵᱟᱠᱚ ᱠᱩᱞᱤ ᱢᱮᱭᱟ᱾ ᱚᱱᱟ ᱠᱷᱟᱹᱛᱤᱨ ᱥᱚᱝᱥᱟᱨᱟᱜ ᱱᱤᱭᱚᱢ ᱦᱩᱭᱩᱜ ᱠᱟᱱᱟ, ᱥᱚᱝᱥᱟᱨ ᱨᱮ ᱵᱚᱞᱚᱱ ᱢᱮ ᱟᱨ ᱴᱷᱟᱹᱣᱠᱟᱹ ᱛᱟᱦᱮᱸ ᱟᱠᱚᱴᱚᱜ ᱢᱮ ᱡᱟᱦᱟᱸ ᱨᱮᱜᱮ, ᱚᱸᱰᱮ ᱜᱮ ᱦᱟᱲᱟᱢᱚᱜ ᱫᱷᱟᱹᱵᱤᱡ, ᱚᱸᱰᱮ ᱜᱮ ᱵᱩᱰᱷᱤᱜ ᱫᱷᱟᱹᱵᱤᱡ ᱛᱟᱦᱮᱱ ᱢᱮ, ᱚᱸᱰᱮ ᱜᱮ ᱜᱤᱫᱽᱨᱟᱹ ᱯᱤᱫᱽᱨᱟᱹ ᱠᱚ ᱦᱩᱭᱩᱜ ᱛᱟᱢᱟ, ᱚᱸᱰᱮ ᱜᱮ ᱩᱱᱠᱩ ᱜᱮᱠᱚ ᱡᱚᱛᱚᱱ ᱢᱮᱭᱟ᱾ ᱟᱢ ᱡᱩᱫᱤ ᱟᱠᱚ ᱯᱨᱚᱛᱤ ᱵᱮᱥᱟᱜ ᱮᱢ ᱠᱟᱹᱢᱤᱭᱟ, ᱟᱠᱚ ᱦᱚᱸ ᱟᱢ ᱯᱨᱚᱛᱤ ᱵᱮᱥᱟᱜ ᱠᱚ ᱠᱟᱹᱢᱤᱭᱟ᱾ ᱛᱚ ᱱᱚᱣᱟ ᱫᱚ ᱥᱚᱝᱥᱟᱨ ᱨᱮᱱᱟᱜ ᱱᱤᱭᱚᱢ ᱠᱟᱱᱟ᱾ ᱛᱚ ᱱᱤᱦᱟᱹᱛᱤ ᱚᱸᱰᱮ ᱜᱮ ᱡᱟᱦᱟᱸ ᱛᱤᱥᱮᱢ ᱜᱩᱡᱩᱜᱼᱟ, ᱚᱸᱰᱮ ᱜᱮᱠᱚ ᱨᱟᱯᱟᱜ ᱢᱮᱭᱟ, ᱢᱩᱪᱟᱹᱫ ᱴᱷᱟᱶ ᱡᱟᱦᱟᱸ᱾ ᱟᱨ ᱱᱚᱝᱠᱟᱢ ᱫᱟᱬᱟᱱᱟᱢ, ᱤᱭᱟᱹᱜᱼᱟᱢ, ᱚᱱᱟ ᱫᱚ ᱛᱤᱱᱟᱹᱜ ᱫᱤᱱ? ᱚᱱᱟ ᱠᱷᱟᱹᱛᱤᱨ ᱥᱩᱠ ᱫᱚ ᱡᱷᱚᱛᱚ ᱚᱲᱟᱜ ᱨᱮᱫᱚ ᱵᱟᱹᱱᱩᱜ ᱠᱟᱜᱼᱟ, ᱫᱩᱠ ᱢᱮᱥᱟ ᱠᱟᱛᱮᱫ ᱜᱮ ᱥᱩᱠ ᱫᱚ ᱢᱮᱱᱟᱜ ᱠᱟᱜᱼᱟ᱾ ᱱᱚᱣᱟ ᱠᱟᱛᱷᱟ ᱡᱩᱫᱤ ᱵᱚᱱ ᱵᱩᱡᱷᱟᱹᱣ ᱧᱟᱢ ᱠᱷᱟᱱ ᱫᱚ ᱟᱹᱰᱤ ᱱᱟᱯᱟᱭ ᱠᱟᱛᱷᱟ, ᱟᱨ ᱡᱩᱫᱤ ᱵᱟᱵᱚᱱ ᱵᱩᱡᱷᱟᱹᱣ ᱧᱟᱢᱟ, ᱛᱚᱵᱮ ᱫᱚ ᱠᱚᱲᱟ ᱦᱚᱸ ᱵᱟᱨᱭᱟ ᱯᱮᱭᱟ ᱮᱨᱟ ᱠᱚ ᱟᱹᱜᱩ ᱡᱚᱝᱟᱜ ᱟᱠᱚ, ᱵᱟᱹᱜᱤ ᱠᱚᱣᱟ ᱠᱚ, ᱟᱹᱜᱩ ᱡᱚᱝᱟᱜ ᱟᱠᱚ, ᱵᱟᱹᱜᱤ ᱠᱚᱣᱟ ᱠᱚ᱾ ᱠᱩᱲᱤ ᱦᱚᱸ ᱵᱟᱨ ᱯᱮ ᱴᱷᱮᱱ, ᱯᱮ ᱴᱷᱮᱱ ᱠᱚ ᱡᱟᱶᱟᱭᱚᱜᱼᱟ ᱠᱚ, ᱪᱷᱟᱹᱰᱩᱭᱚᱜᱼᱟ ᱠᱚ, ᱡᱟᱶᱟᱭᱚᱜᱼᱟ ᱠᱚ, ᱪᱷᱟᱹᱰᱩᱭᱚᱜᱼᱟ᱾ ᱱᱚᱣᱟ ᱫᱚ ᱱᱚᱝᱠᱟ ᱜᱮ ᱪᱟᱹᱞᱩ ᱠᱚᱜᱼᱟ᱾ ᱛᱚ ᱟᱹᱰᱤ ᱜᱟᱹᱦᱤᱨ ᱠᱟᱛᱷᱟ ᱠᱟᱱᱟ, ᱩᱭᱦᱟᱹᱨ ᱛᱤᱭᱳᱜ ᱞᱮᱠᱷᱟᱱ ᱫᱚ ᱵᱷᱟᱹᱜᱤ, ᱵᱟᱵᱚᱱ ᱩᱭᱦᱟᱹᱨ ᱛᱤᱭᱳᱜ ᱠᱷᱟᱱ ᱫᱚ ᱪᱮᱫ ᱦᱚᱸ ᱵᱟᱝ ᱠᱟᱱᱟ᱾ ᱛᱚ ᱴᱷᱤᱠ ᱜᱮᱭᱟ᱾ ᱟᱨ ᱱᱚᱜᱼᱚᱭ ᱡᱮ ᱨᱤᱛᱤᱠᱟ ᱦᱮᱢᱵᱨᱚᱢ ᱟᱨ ᱟᱹᱠᱤᱱᱤᱡ ᱞᱟᱥᱴ ᱡᱟᱶᱟᱭ ᱵᱷᱤᱛᱤᱨ ᱨᱮ ᱡᱟᱦᱟᱸ ᱮᱴᱠᱮᱴᱚᱬᱮ ᱦᱩᱭ ᱟᱠᱟᱱᱟ, ᱚᱱᱟ ᱫᱚ ᱟᱹᱠᱤᱱ ᱵᱷᱤᱛᱤᱨ ᱨᱮ ᱥᱚᱢᱟᱫᱷᱟᱱ ᱦᱩᱭᱩᱜᱼᱟ᱾ ᱟᱹᱠᱤᱱ ᱢᱟᱹᱠᱤᱱ ᱨᱚᱯᱚᱲ ᱠᱟᱱ ᱜᱮ, ᱢᱟᱲᱟᱝ ᱫᱚ ᱵᱟᱹᱠᱤᱱ ᱨᱚᱯᱚᱲ ᱠᱟᱱ ᱛᱟᱦᱮᱸᱜᱼᱟ, ᱚᱱᱟ ᱠᱷᱟᱹᱛᱤᱨ ᱱᱩᱭ ᱠᱚᱲᱟ ᱦᱚᱸ ᱵᱷᱤᱰᱤᱭᱳ ᱠᱚᱭ ᱵᱷᱟᱭᱨᱟᱞ ᱞᱮᱜᱼᱟᱭ, ᱟᱲᱟᱜ ᱞᱮᱜᱼᱟᱭ᱾ ᱟᱨ ᱱᱤᱛ ᱢᱟᱹᱠᱤᱱ ᱨᱚᱯᱚᱲ ᱠᱟᱱ ᱜᱮ, ᱟᱹᱠᱤᱱ ᱵᱷᱤᱛᱤᱨ ᱨᱮ ᱡᱟᱦᱟᱱᱟᱜ ᱜᱮ ᱦᱟᱸᱜ ᱢᱤᱫᱴᱟᱝ ᱥᱚᱢᱟᱫᱷᱟᱱ ᱦᱩᱭᱩᱜᱼᱟ᱾ ᱟᱫᱚ ᱨᱤᱯᱞᱟᱭ ᱵᱷᱤᱰᱤᱭᱳ ᱠᱤᱱ ᱟᱹᱜᱩ ᱠᱮᱜᱼᱟ, ᱚᱱᱟ ᱵᱟᱠᱷᱨᱟ ᱟᱹᱞᱤᱧ ᱦᱚᱸ ᱠᱩᱥᱤ ᱞᱤᱧ ᱵᱩᱡᱷᱟᱹᱣ ᱠᱮᱜᱼᱟ, ᱥᱟᱨᱦᱟᱣ ᱞᱤᱧ ᱪᱟᱞ ᱟᱹᱠᱤᱱᱟ ᱨᱤᱛᱤᱠᱟ ᱦᱮᱢᱵᱨᱚᱢ ᱛᱟᱹᱠᱤᱱ᱾ ᱡᱟᱹᱦᱩ ᱢᱤᱫᱴᱟᱝ ᱥᱟᱦᱚᱥ ᱡᱩᱴᱟᱹᱣ ᱠᱟᱛᱮᱫ ᱵᱤᱱ ᱥᱳᱥᱟᱞ ᱢᱤᱰᱤᱭᱟ ᱛᱮ ᱦᱮᱡ ᱠᱟᱛᱮᱫ ᱵᱟᱨ ᱯᱮ ᱯᱚᱫ ᱠᱟᱛᱷᱟ ᱵᱤᱱ ᱞᱟᱹᱭ ᱠᱮᱜᱼᱟ ᱡᱮ ᱟᱹᱞᱤᱧ ᱫᱚ ᱠᱩᱢᱵᱽᱲᱩ ᱵᱟᱝ ᱠᱟᱱᱟᱞᱤᱧ, ᱚᱱᱟ ᱜᱮ ᱢᱟᱨᱟᱝ ᱠᱟᱛᱷᱟ ᱫᱚ᱾ ᱟᱨ ᱡᱟᱦᱟᱸ ᱵᱤᱪᱟᱹᱨ ᱦᱩᱭᱩᱜᱼᱟ, ᱚᱱᱟ ᱫᱚ ᱛᱟᱭᱚᱢ ᱛᱮ ᱧᱮᱞ ᱦᱩᱭᱩᱜᱼᱟ᱾ ᱴᱷᱤᱠ ᱜᱮᱭᱟ ᱥᱟᱱᱟᱢ ᱠᱚ, ᱱᱚᱣᱟ ᱵᱷᱤᱰᱤᱭᱳ ᱫᱚ ᱱᱤᱝᱠᱟᱹ ᱜᱮ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾